ᱫᱷᱟᱹᱨᱛᱤ ᱨᱮᱭᱟᱜ ᱥᱚᱦᱟᱱᱤᱭᱟᱹ ᱨᱩᱯ ᱧᱮᱞᱛᱮ ᱢᱚᱱᱮᱨᱮ ᱦᱩᱫᱤᱥ ᱡᱟᱱᱟᱢ ᱟᱵᱚᱱᱟ, ᱮᱱ ᱠᱟᱛᱷᱟᱭ ᱚᱠᱚᱭ ᱞᱮᱠᱟᱱ ᱠᱟᱹᱨᱤᱜᱚᱞ ᱵᱷᱟᱞᱟ ᱱᱚᱣᱟ ᱞᱤᱞᱤᱵᱤᱪᱤ ᱫᱷᱟᱹᱨᱛᱤ ᱫᱚᱭ ᱥᱟᱡᱟᱣ ᱟᱠᱟᱫᱟ᱾ ᱤᱥᱚᱨ ᱦᱚᱯᱚᱱ ᱢᱟᱱᱣᱟ ᱦᱚᱸ ᱟᱠᱚᱣᱟᱜ ᱵᱮᱣᱦᱟᱨ ᱛᱮᱱᱟᱜ ᱢᱤᱫ ᱵᱟᱨ ᱫᱩᱨᱤᱵᱽ ᱠᱚ ᱱᱚᱝᱠᱟᱱ ᱢᱚᱡᱽ ᱠᱚ ᱵᱮᱱᱟᱣᱟ, ᱧᱮᱞ ᱡᱚᱝ ᱛᱮᱢ ᱢᱟᱹᱞᱩᱝ ᱩᱛᱟᱹᱨᱚᱜᱼᱟ᱾ ᱛᱮᱦᱮᱧᱟᱜ ᱥᱟᱱᱛᱟᱞᱤ ᱟᱠᱷᱲᱟ ᱨᱮ ᱱᱚᱝᱠᱟ ᱜᱮ ᱢᱤᱫ ᱢᱟᱱᱚᱛᱟᱱ ᱵᱟᱰᱚᱦᱤ ᱥᱮᱴᱮᱨ ᱟᱠᱟᱱᱟ᱾ ᱩᱱᱤᱭᱟᱜ ᱱᱚᱣᱟ ᱠᱟᱹᱢᱤ ᱦᱚᱨᱟ ᱠᱚᱵᱚᱱ ᱧᱮᱞ ᱛᱟᱭᱟ᱾ ᱫᱮᱞᱟ ᱵᱚᱱ ᱮᱱᱠᱷᱟᱱ ᱢᱟᱱᱚᱛᱟᱱ ᱥᱚᱢ ᱢᱩᱨᱢᱩ ᱥᱟᱶᱛᱮ ᱵᱚᱱ ᱧᱟᱯᱟᱢᱚᱜ ᱛᱮ ᱩᱱᱤᱭᱟᱜ ᱵᱟᱰᱚᱦᱤ ᱡᱤᱭᱚᱱ ᱨᱮᱭᱟᱜ ᱢᱤᱫ ᱵᱟᱨ ᱠᱟᱛᱷᱟ ᱵᱚ ᱵᱟᱲᱟᱭ ᱡᱚᱝᱟ᱾ ᱡᱚᱦᱟᱨ ᱢᱩᱨᱢᱩ ᱢᱚᱦᱟᱥᱚᱭ᱾ ᱡᱚᱦᱟᱨ, ᱡᱚᱦᱟᱨ, ᱡᱚᱦᱟᱨ᱾ ᱟᱪᱪᱷᱟ ᱢᱩᱨᱢᱩ ᱢᱚᱦᱟᱥᱚᱭ, ᱱᱚᱰᱮ ᱞᱟᱝ ᱧᱟᱯᱟᱢ ᱟᱠᱟᱱᱟ᱾ ᱟᱫᱚ ᱯᱟᱹᱦᱤᱞ ᱛᱮ ᱱᱚᱣᱟ ᱜᱤᱧ ᱠᱩᱞᱤ ᱢᱮᱭᱟ ᱡᱮ ᱟᱢ ᱫᱚᱢ ᱚᱠᱟ ᱨᱮᱱ ᱠᱟᱱᱟ? ᱤᱧ ᱫᱚ ᱢᱟᱱᱮ ᱵᱤᱨᱵᱷᱩᱢ ᱥᱟᱱᱛᱤᱱᱤᱠᱮᱛᱚᱱ ᱯᱟᱥᱮ ᱢᱮᱠᱟᱡᱚᱞ᱾ ᱢᱮᱠᱟᱡᱚᱞ ᱟᱛᱳ ᱨᱮᱱ ᱠᱟᱱᱟᱢ᱾ ᱢᱮᱠᱟᱡᱚᱞ ᱟᱛᱳ ᱨᱮᱱ᱾ ᱟᱪᱪᱷᱟ, ᱟᱞᱮ ᱞᱮ ᱵᱟᱲᱟᱭᱟ ᱟᱢ ᱫᱚ ᱢᱤᱫᱴᱟᱝ ᱵᱟᱰᱚᱦᱤ ᱠᱟᱱᱟᱢ᱾ ᱟᱫᱚ ᱱᱚᱜᱼᱚᱭ ᱱᱚᱣᱟ ᱠᱟᱹᱢᱤ ᱠᱚ, ᱠᱟᱹᱢᱤ ᱠᱚ ᱨᱮᱭᱟᱜ ᱢᱚᱱᱮ ᱪᱮᱫ ᱞᱮᱠᱟᱨᱮ ᱢᱚᱱᱮ ᱨᱮ ᱦᱮᱡ ᱟᱢ? ᱟᱫᱚ ᱱᱚᱣᱟ ᱫᱚ ᱯᱟᱹᱦᱤᱞ ᱢᱟᱪᱷᱟ ᱠᱷᱚᱡ ᱜᱤᱧ ᱪᱮᱥᱴᱟ ᱞᱮᱫᱟ ᱡᱮ, ᱢᱟᱱᱮ, ᱪᱮᱥᱴᱟᱭᱮᱫᱟ ᱪᱮᱠᱟ ᱟᱨᱦᱚᱸ, ᱢᱟᱱᱮ, ᱢᱤᱫ ᱵᱟᱨ ᱦᱚᱲ ᱥᱟᱞᱟᱜ ᱪᱮᱠᱟᱧ, ᱵᱚᱞᱮᱧ ᱫᱩᱲᱩᱵ ᱧᱟᱯᱟᱢ ᱫᱟᱲᱮᱭᱟᱜ ᱠᱷᱟᱱ ᱟᱨᱦᱚᱸ ᱢᱚᱡᱽ, ᱵᱚᱞᱮ, ᱤᱧ ᱵᱷᱟᱜᱤᱧ ᱵᱩᱡᱷᱟᱹᱣᱟ, ᱥᱮ ᱤᱧᱟᱹᱜ ᱢᱚᱱ ᱦᱚᱸ ᱥᱟᱲᱟ᱾ ᱟᱹᱰᱤ ᱫᱤᱱ ᱠᱷᱚᱡ ᱜᱮ ᱯᱟᱹᱦᱤᱞ ᱢᱟᱪᱷᱟ ᱠᱷᱚᱡ ᱤᱧ ᱠᱩᱨᱩᱢᱩᱴᱩ ᱞᱮᱫᱟ᱾ ᱯᱟᱹᱦᱤᱞ ᱢᱟᱪᱷᱟ ᱢᱮᱱᱛᱮ ᱫᱚ ᱪᱮᱫ, ᱦᱟᱱᱟ ᱜᱤᱫᱽᱨᱟᱹ ᱩᱢᱮᱨ ᱠᱷᱚᱱ ᱜᱮ? ᱜᱤᱫᱽᱨᱟᱹ ᱠᱷᱚᱡ ᱫᱚ ᱵᱟᱝ, ᱛᱷᱚᱲᱟ ᱮᱠᱴᱩ ᱥᱮᱬᱟ ᱧᱚᱜ ᱠᱷᱚᱱ᱾ ᱥᱮᱬᱟ ᱧᱚᱜ ᱥᱮᱬᱟ ᱧᱚᱜ ᱠᱷᱚᱱ ᱜᱮ᱾ ᱟᱪᱪᱷᱟ᱾ ᱟᱫᱚ ᱢᱟᱱᱮ ᱢᱤᱫ ᱵᱟᱨ ᱦᱚᱲ ᱥᱟᱞᱟᱜ ᱤᱧ ᱛᱟᱦᱞᱮᱧ ᱜᱟᱞᱢᱟᱨᱟᱣ ᱧᱟᱢᱟᱹᱧ, ᱞᱟᱹᱯᱟᱹᱭ ᱦᱚᱧ ᱧᱟᱢᱟᱹᱧ, ᱡᱮ ᱡᱟᱦᱟᱸ ᱠᱚᱨᱮ ᱦᱚᱸ ᱥᱮ ᱦᱚᱲ ᱦᱚᱸᱠᱚ ᱢᱤᱛᱟᱹᱧᱟ ᱡᱮ ᱵᱟᱝ, ᱱᱚᱰᱮᱱᱤᱡ ᱫᱚ ᱠᱷᱩᱵ, ᱱᱚᱰᱮᱱᱤᱡ ᱢᱟ ᱢᱤᱫᱴᱮᱱ ᱱᱚᱝᱠᱟᱱ ᱦᱚᱲ ᱢᱮᱱᱟᱭᱟ᱾ ᱟᱫᱚ ᱚᱱᱟ ᱞᱟᱹᱜᱤᱫ ᱛᱮᱜᱮ ᱤᱧ ᱦᱚᱸ ᱟᱹᱰᱤ ᱫᱤᱱ ᱠᱷᱚᱡ ᱫᱚ ᱪᱮᱥᱴᱟ ᱛᱟᱦᱮᱸ ᱠᱟᱱᱟ᱾ ᱟᱪᱪᱷᱟ, ᱟᱢ ᱫᱚ ᱪᱮᱫ ᱠᱚ, ᱠᱟᱴ ᱨᱮᱭᱟᱜ ᱡᱤᱱᱤᱥ ᱠᱚ ᱱᱤᱭᱮ ᱜᱮᱢ ᱠᱟᱹᱢᱤᱭᱟ ᱥᱮ ᱫᱷᱤᱨᱤ? ᱵᱚᱞᱮ ᱠᱟᱴ ᱨᱮᱱᱟᱜ ᱜᱮ᱾ ᱚ, ᱠᱟᱴ ᱪᱮᱛᱟᱱ ᱨᱮᱜᱮ ᱟᱢ ᱫᱚ? ᱠᱟᱴ ᱪᱮᱛᱟᱱ ᱨᱮᱜᱮ ᱟᱭᱢᱟ ᱨᱚᱠᱚᱢᱤᱧ ᱠᱟᱹᱢᱤᱭᱟ᱾ ᱟᱪᱪᱷᱟ, ᱟᱭᱢᱟ ᱨᱚᱠᱚᱢᱮᱢ ᱠᱟᱹᱢᱤᱭᱟ᱾ ᱟᱪᱪᱷᱟ, ᱱᱚᱜᱼᱚᱭ ᱡᱟᱦᱟᱸ ᱠᱚ ᱠᱟᱹᱢᱤᱢ ᱠᱟᱹᱢᱤᱭᱮᱫ ᱠᱟᱱᱟ, ᱱᱚᱣᱟ ᱠᱚ ᱠᱟᱹᱢᱤ ᱫᱚ ᱪᱮᱫ ᱟᱢ ᱢᱚᱛᱚ ᱛᱮᱜᱮᱢ ᱠᱟᱹᱢᱤᱭᱮᱫ ᱠᱟᱱᱟ ᱥᱮ ᱡᱟᱦᱟᱸᱭ ᱠᱚ ᱜᱚᱲᱚᱣᱟᱢ ᱠᱟᱱᱟ? ᱵᱟᱝ, ᱵᱟᱠᱚ ᱜᱚᱲᱚᱣᱟᱹᱧᱟᱹ᱾ ᱟᱫᱚ ᱪᱮᱞᱟᱣ ᱟᱠᱟᱫ ᱠᱚᱣᱟᱧ, ᱩᱱᱠᱩ ᱦᱚᱸᱧ ᱪᱮᱫ ᱟᱠᱚ ᱠᱟᱱᱟ, ᱱᱚᱝᱠᱟ ᱫᱚ ᱱᱚᱝᱠᱟ ᱱᱚᱝᱠᱟᱭ ᱯᱮ, ᱛᱟᱦᱞᱮ ᱟᱯᱮ ᱦᱚᱸ ᱱᱚᱝᱠᱟ, ᱱᱚᱣᱟ ᱡᱤᱱᱤᱥ ᱱᱚᱝᱠᱟ ᱦᱩᱭᱩᱜᱼᱟ᱾ ᱦᱮᱸ, ᱦᱮᱸ᱾ ᱟᱪᱪᱷᱟ, ᱢᱟᱱᱮ ᱟᱢᱟᱜ ᱠᱟᱹᱢᱤ ᱠᱚ ᱧᱮᱞ ᱛᱮ ᱦᱮᱸ, ᱤᱧᱟᱹᱜ ᱠᱟᱹᱢᱤ ᱠᱚ ᱧᱮᱞ ᱛᱮᱦᱚᱸ ᱠᱟᱱᱟ ᱟᱨ ᱠᱚ ᱦᱤᱡᱩᱜ ᱠᱟᱱᱟ, ᱚᱱᱟ ᱪᱮᱫ ᱠᱚ ᱞᱟᱹᱜᱤᱫ᱾ ᱦᱮᱸ, ᱦᱮᱸ᱾ ᱟᱫᱚ ᱱᱚᱰᱮ ᱟᱭᱢᱟ ᱠᱟᱹᱢᱤ ᱜᱤᱧ ᱧᱮᱞᱮᱫ ᱠᱟᱱ ᱛᱟᱢᱟ, ᱱᱚᱰᱮ ᱫᱚᱦᱚ ᱟᱠᱟᱫ ᱛᱟᱵᱚᱱᱟ᱾ ᱟᱫᱚ ᱯᱟᱹᱦᱤᱞ ᱛᱮ ᱱᱚᱰᱮ ᱥᱟᱢᱟᱝ ᱨᱮᱜᱮᱧ ᱧᱮᱞᱮᱫ ᱠᱚᱣᱟ, ᱱᱩᱠᱩ ᱱᱟᱪᱚᱱᱤᱭᱟᱹ ᱠᱩᱲᱤ ᱠᱟᱱᱟ ᱠᱚ ᱯᱟᱥᱮᱡ᱾ ᱱᱟᱪᱚᱱᱤᱭᱟᱹ ᱠᱩᱲᱤ, ᱟᱫᱚ ᱯᱟᱹᱦᱤᱞ᱾ ᱟᱪᱪᱷᱟ, ᱱᱩᱠᱩ ᱱᱟᱪᱚᱱᱤᱭᱟᱹ ᱠᱩᱲᱤ ᱫᱚ ᱪᱮᱫ, ᱱᱩᱠᱩ ᱦᱚᱸ ᱠᱟᱴ ᱨᱮᱱ ᱠᱟᱱ ᱜᱮᱭᱟ ᱠᱚ? ᱠᱟᱴ ᱨᱮᱱ ᱜᱮ᱾ ᱟᱪᱪᱷᱟ, ᱪᱮᱫ ᱠᱟᱴ ᱛᱮᱢ ᱵᱮᱱᱟᱣ ᱱᱚᱣᱟ ᱫᱚ ᱦᱩᱭᱩᱜ ᱠᱟᱱᱟ ᱠᱟᱥᱢᱟᱨ ᱠᱟᱴ ᱠᱚ ᱢᱮᱛᱟᱜ ᱠᱟᱱᱟ᱾ ᱠᱟᱥᱢᱟᱨ ᱠᱟᱴ ᱛᱮ᱾ ᱠᱟᱥᱢᱟᱨ ᱠᱟᱴ᱾ ᱟᱹᱰᱤ ᱪᱷᱟᱸᱴᱮᱢ ᱵᱮᱱᱟᱣ ᱠᱟᱜ ᱠᱚᱣᱟ, ᱩᱵ ᱦᱚᱸ ᱢᱚᱡᱽ ᱜᱮᱢ ᱵᱮᱱᱟᱣ ᱠᱟᱜ ᱛᱟᱠᱚᱣᱟ, ᱟᱹᱰᱤ ᱪᱤᱠᱟᱹᱲ ᱠᱚ ᱧᱮᱞᱚᱜ ᱠᱟᱱᱟ, ᱟᱹᱰᱤ ᱪᱮᱦᱨᱟ ᱠᱚ ᱧᱮᱞᱚᱜ ᱠᱟᱱᱟ᱾ ᱦᱮᱸ, ᱦᱚᱲᱟᱜ ᱨᱩᱯ ᱡᱮᱱᱚᱧ ᱟᱹᱜᱩᱧ ᱪᱮᱥᱴᱟᱭᱮᱫᱟ, ᱵᱚᱞᱮ ᱡᱮ ᱡᱟᱛᱮ ᱦᱚᱲ ᱞᱮᱠᱟ ᱠᱚ ᱧᱮᱞᱚᱜ ᱮᱱᱛᱮ᱾ ᱵᱟᱝ, ᱦᱚᱲ ᱞᱮᱠᱟ ᱠᱚ ᱧᱮᱞ ᱫᱚᱠᱚ ᱧᱮᱞᱚᱜ ᱠᱟᱱᱟ, ᱥᱤᱢᱟᱹᱱ ᱦᱚᱲ ᱞᱮᱠᱟ ᱠᱚ ᱧᱮᱞᱚᱜ ᱠᱟᱱᱟ᱾ ᱤᱱᱟᱹ ᱪᱷᱟᱰᱟ ᱠᱟᱛᱮ ᱦᱟᱱᱮ ᱦᱟᱱᱛᱮ ᱨᱤᱧ ᱧᱮᱞᱮᱫ ᱠᱚᱣᱟ, ᱚᱱᱟ ᱦᱟᱱᱟ ᱟᱲᱮ ᱨᱮ ᱱᱩᱠᱩ ᱪᱮᱬᱮᱧ ᱧᱮᱞᱮᱫ ᱠᱚᱣᱟ᱾ ᱪᱮᱬᱮ ᱱᱩᱠᱩ᱾ ᱟᱪᱪᱷᱟ, ᱱᱩᱠᱩ ᱫᱚ ᱪᱤᱞᱤ ᱪᱮᱬᱮ ᱵᱚᱱ ᱱᱩᱠᱩ ᱫᱚ ᱟᱵᱚ ᱯᱟᱹᱦᱤᱞ ᱢᱟᱪᱷᱟ ᱠᱷᱚᱱ ᱫᱚᱠᱚ ᱢᱮᱛᱟ ᱠᱚ ᱠᱟᱱ ᱛᱟᱦᱮᱸᱜᱼᱟ, ᱫᱤᱠᱩ ᱫᱚᱠᱚ ᱢᱮᱛᱟ ᱠᱚᱣᱟ ᱰᱟᱠ ᱯᱟᱠᱷᱤ, ᱦᱚᱲ ᱫᱚᱵᱚᱱ ᱢᱮᱛᱟ ᱠᱚᱣᱟ ᱰᱟᱹᱠ ᱪᱮᱬᱮ᱾ ᱰᱟᱹᱠ ᱪᱮᱬᱮ, ᱦᱮᱸ, ᱦᱮᱸ᱾ ᱫᱩᱨᱮ, ᱟᱹᱰᱤ ᱢᱚᱡᱽ ᱠᱚ ᱴᱤᱵᱤᱡ ᱴᱤᱵᱤᱡᱚᱜ ᱠᱟᱱ᱾ ᱦᱮᱸ, ᱟᱫᱚ ᱱᱩᱠᱩ ᱦᱚᱸ ᱪᱮᱫ ᱠᱟᱴ ᱨᱮᱱ ᱜᱮᱢ ᱵᱮᱱᱟᱣ ᱟᱠᱟᱫ ᱠᱚᱣᱟ? ᱱᱩᱠᱩ ᱫᱚ ᱢᱟᱫ ᱠᱟᱱᱟ ᱠᱚ, ᱟᱨ ᱛᱷᱚᱲᱟ ᱠᱟᱴ ᱦᱚᱸ ᱢᱮᱱᱟᱜᱼᱟ, ᱢᱟᱫ ᱦᱚᱸ ᱢᱮᱱᱟᱜᱼᱟ᱾ ᱟᱪᱪᱷᱟ᱾ ᱟᱫᱚ ᱢᱮᱥᱟᱞ, ᱵᱟᱨᱭᱟ ᱢᱮᱥᱟᱞ ᱛᱮ ᱢᱮᱱᱟᱜᱼᱟ᱾ ᱦᱮᱸ, ᱦᱮᱸ᱾ ᱟᱪᱪᱷᱟ, ᱱᱩᱠᱩ ᱰᱟᱹᱠ ᱪᱮᱬᱮ ᱫᱚ ᱵᱤᱥᱮᱥ ᱠᱟᱭᱛᱮ ᱚᱱᱟ ᱫᱟᱜ ᱟᱲᱮ ᱠᱚᱨᱮ ᱜᱮ ᱫᱟᱜ ᱟᱲᱮ ᱠᱚ ᱛᱟᱦᱮᱱᱟ, ᱫᱟᱜ ᱟᱲᱮ, ᱜᱟᱡᱟᱲ ᱟᱲᱮ, ᱜᱟᱡᱟᱲ ᱟᱲᱮ ᱚᱱᱠᱟ ᱚᱱᱟ ᱠᱚᱨᱮ ᱠᱚ ᱛᱟᱦᱮᱱᱟ᱾ ᱟᱨ ᱚᱱᱟ ᱢᱮᱫ ᱮᱢ ᱵᱟᱹᱭᱥᱟᱹᱣ ᱠᱟᱜ ᱫᱚ, ᱚᱱᱟ ᱢᱮᱫ ᱦᱚᱸ ᱟᱹᱰᱤ ᱪᱮᱦᱨᱟ᱾ ᱦᱮᱸ, ᱟᱹᱰᱤ ᱪᱮᱦᱨᱟ᱾ ᱱᱚᱣᱟ ᱫᱚ ᱢᱮᱫ, ᱚᱱᱟ ᱢᱟᱱᱮ ᱟᱹᱰᱤ ᱫᱤᱱ ᱯᱟᱹᱦᱤᱞ ᱢᱟᱪᱷᱟ ᱠᱟᱲᱮ ᱢᱮᱫ ᱠᱚ ᱢᱮᱛᱟᱜ ᱠᱟᱱ ᱛᱟᱦᱮᱸᱜᱼᱟ, ᱚᱱᱟ ᱠᱟᱲᱮ ᱢᱮᱫ ᱮᱢ ᱞᱟᱜᱟᱣ ᱠᱟᱜ ᱚᱱᱟᱧ ᱞᱟᱜᱟᱣ ᱠᱟᱫ ᱠᱚᱣᱟ᱾ ᱦᱮᱸ, ᱚᱱᱟᱛᱮ ᱟᱹᱰᱤ ᱢᱚᱡᱽ ᱠᱚ ᱧᱮᱞᱚᱜ ᱠᱟᱱᱟ᱾ ᱟᱪᱪᱷᱟ, ᱱᱚᱜᱼᱚᱭ ᱱᱚᱣᱟ ᱠᱚᱢ ᱵᱮᱱᱟᱣ ᱟᱠᱟᱫ, ᱦᱮᱸ, ᱱᱚᱣᱟ ᱠᱚ ᱨᱮᱭᱟᱜ ᱡᱟᱦᱟᱱ ᱩᱱᱩᱫᱩᱜ ᱥᱮ ᱮᱠᱡᱤᱵᱤᱥᱚᱱ ᱮᱢᱟᱱ ᱠᱚ ᱦᱩᱭ ᱟᱠᱟᱱ ᱛᱟᱢᱟ? ᱢᱟᱱᱮ ᱡᱟᱦᱟᱸ ᱠᱚᱨᱮ ᱢᱮᱞᱟ ᱮᱢᱟᱱ ᱠᱚᱨᱮ? ᱢᱮᱞᱟ ᱠᱚᱨᱮ ᱫᱚᱧ ᱦᱩᱭ, ᱢᱟᱱᱮ ᱮᱠᱡᱤᱵᱤᱥᱚᱱ ᱫᱚ ᱟᱞᱮ ᱥᱟᱱᱛᱤᱱᱤᱠᱮᱛᱚᱱ ᱨᱮᱫᱚᱧ ᱢᱮᱞᱟ ᱵᱟᱲᱟ ᱟᱠᱟᱫ ᱜᱮᱭᱟ᱾ ᱦᱮᱸ, ᱦᱮᱸ᱾ ᱟᱨ ᱠᱳᱞᱠᱟᱛᱟ ᱦᱚᱸ, ᱥᱚᱞᱴᱞᱮᱠ ᱨᱮᱦᱚᱸ ᱢᱤᱫ ᱫᱚᱢᱤᱧ ᱦᱮᱡ ᱵᱟᱲᱟ ᱞᱮᱱᱟ᱾ ᱦᱮᱸ᱾ ᱢᱟᱱᱮ ᱢᱤᱫ ᱵᱟᱨ ᱯᱮ ᱫᱚᱢ ᱜᱮᱧ ᱦᱮᱡ ᱵᱟᱲᱟ ᱟᱠᱟᱱᱟ᱾ ᱟᱨ ᱱᱤᱭᱟᱹ, ᱢᱟᱱᱮ ᱟᱪᱪᱷᱟ, ᱥᱩᱨ ᱥᱩᱨ ᱢᱟᱪᱷᱟ ᱫᱚ ᱱᱚᱣᱟ ᱟᱢᱟᱜ ᱱᱚᱣᱟ ᱠᱚ ᱠᱟᱹᱢᱤ ᱧᱮᱞᱛᱮ ᱦᱚᱲ ᱠᱚ ᱪᱮᱫ ᱞᱮᱠᱟ ᱠᱚ ᱥᱟᱨᱦᱟᱣ ᱟᱠᱟᱫ ᱢᱮᱭᱟ? ᱮᱠᱷᱚᱱ ᱩᱱᱠᱩ ᱠᱚ ᱢᱤᱛᱟᱹᱧᱟ ᱡᱮ ᱛᱷᱚᱲᱟ ᱥᱚᱦᱚᱡᱳᱜᱤᱛᱟ ᱠᱚ ᱤᱢᱟᱹᱧ ᱠᱟᱱᱟ ᱡᱮ ᱱᱩᱠᱩ ᱟᱢ ᱱᱚᱝᱠᱟᱢ ᱪᱟᱞᱟᱣ ᱦᱤᱡᱩᱜ ᱠᱟᱱ ᱠᱷᱟᱱ ᱟᱨᱦᱚᱸᱢ ᱪᱟᱞᱟᱣ ᱧᱚᱜ ᱞᱮᱱᱠᱷᱟᱱ ᱟᱨᱦᱚᱸ ᱵᱷᱟᱜᱮ ᱦᱩᱭᱩᱜᱼᱟ, ᱟᱞᱮᱭᱟᱜ ᱢᱚᱱ ᱨᱮᱦᱚᱸ ᱨᱟᱹᱥᱠᱟᱹ ᱦᱩᱭᱩᱜᱼᱟ᱾ ᱟᱢᱟᱜ ᱠᱟᱹᱢᱤ ᱠᱚ ᱧᱮᱞᱛᱮ ᱟᱹᱰᱤ ᱟᱸᱴ ᱠᱚ ᱨᱟᱹᱥᱠᱟᱹ ᱨᱟᱹᱥᱠᱟᱹᱜ ᱟᱠᱚ, ᱦᱮᱸ, ᱦᱮᱸ, ᱨᱟᱹᱥᱠᱟᱹ ᱠᱚ ᱵᱩᱡᱷᱟᱹᱣᱟ᱾ ᱵᱩᱡᱷᱟᱹᱜ ᱠᱟᱱᱟ ᱦᱚᱲ ᱠᱚ ᱟᱢᱟᱜ ᱠᱟᱹᱢᱤ ᱠᱚ ᱠᱩᱥᱤᱭᱟᱛᱟᱢ ᱠᱩᱥᱤᱭᱟᱜ ᱠᱟᱱᱟ ᱠᱚ, ᱦᱮᱸ᱾ ᱟᱪᱪᱷᱟ, ᱠᱟᱞᱤ ᱡᱟᱝ ᱠᱟᱱᱟ, ᱟᱫᱚ ᱢᱤᱫᱴᱮᱡ ᱛᱷᱚᱲᱟ ᱦᱚᱲ ᱞᱮᱠᱟ ᱢᱩᱠᱛᱤᱧ ᱵᱮᱱᱟᱣ ᱧᱚᱜ ᱟᱠᱟᱫᱟ᱾ ᱟᱪᱪᱷᱟ᱾ ᱟᱨᱦᱚᱸ ᱱᱤᱛ ᱛᱮᱫᱚ ᱟᱨᱦᱚᱸ ᱱᱚᱛᱮ ᱫᱚ ᱛᱤᱨᱭᱟᱹ ᱠᱚ ᱢᱮᱛᱟᱜ ᱠᱟᱱᱟ᱾ ᱟᱨ ᱱᱮᱛᱟᱨ ᱫᱚ ᱚᱱᱟ ᱤᱧᱟᱹᱜ ᱦᱩᱫᱤᱥ ᱨᱮᱫᱚ ᱛᱤᱨᱭᱟᱹᱧ ᱵᱮᱱᱟᱣ ᱦᱚᱪᱚ ᱟᱠᱟᱫᱼᱟ᱾ ᱚ, ᱛᱤᱨᱭᱟᱹ᱾ ᱛᱤᱨᱭᱟᱹ᱾ ᱪᱮᱫ ᱱᱚᱣᱟ ᱫᱚ ᱴᱚᱴᱠᱚ ᱞᱮᱠᱟ? ᱴᱚᱴᱠᱚ ᱢᱩᱨᱞᱤ, ᱱᱚᱣᱟ ᱫᱚ ᱢᱮᱛᱟᱜᱼᱟ ᱟᱵᱚ, ᱦᱮᱸ, ᱟᱹᱰᱤ ᱫᱤᱱ ᱥᱮᱫᱟᱭ ᱵᱚᱞᱮ ᱵᱟᱹᱧ ᱧᱮᱞ ᱞᱮᱫᱟ, ᱟᱸᱡᱚᱢ ᱞᱮᱫᱟᱹᱧ ᱵᱚᱞᱮ ᱴᱚᱴᱠᱚ ᱢᱩᱨᱞᱤ ᱛᱟᱦᱮᱸ ᱠᱟᱱᱟ, ᱟᱫᱚ ᱚᱱᱟᱛᱮ ᱱᱚᱣᱟ ᱴᱚᱴᱠᱚ ᱞᱮᱠᱟ ᱧᱩᱛᱩᱢᱤᱧ ᱮᱢ ᱟᱠᱟᱫᱟ, ᱴᱚᱴᱠᱚ ᱢᱩᱨᱞᱤ᱾ ᱟᱪᱪᱷᱟ᱾ ᱟᱪᱪᱷᱟ, ᱱᱚᱣᱟ ᱠᱚᱫᱚ ᱪᱮᱫ ᱮᱢ ᱚᱨᱚᱝ ᱵᱟᱲᱟᱭ ᱜᱮᱭᱟ? ᱦᱮᱸ, ᱢᱚᱴᱟᱢᱩᱴᱤ ᱵᱟᱹᱧ, ᱢᱟᱱᱮ, ᱱᱟᱥᱮ ᱱᱟᱥᱮ ᱡᱟᱦᱟᱸᱭ ᱠᱚ ᱠᱤᱨᱤᱧ ᱟᱹᱠᱷᱨᱤᱧ ᱫᱚ ᱢᱤᱫ ᱵᱟᱨᱭᱟ ᱵᱩᱡᱷᱟᱹᱣ ᱞᱮᱠᱟ ᱫᱚᱧ ᱚᱨᱚᱝ ᱫᱟᱲᱮᱭᱟᱜ ᱜᱮᱭᱟ᱾ ᱟᱪᱪᱷᱟ, ᱟᱪᱪᱷᱟ᱾ ᱟᱫᱚᱢ ᱚᱨᱚᱝ ᱟᱹᱭᱠᱟᱹᱣ ᱵᱚᱱᱟ, ᱦᱮᱸ, ᱪᱮᱫ ᱞᱮᱠᱟ ᱥᱟᱰᱮᱭᱟ᱾ ᱦᱮᱸ, ᱟᱪᱪᱷᱟ, ᱟᱪᱪᱷᱟ᱾ ᱱᱮᱛᱟᱨ ᱢᱟ ᱱᱚᱣᱟ ᱴᱚᱴᱠᱚ ᱢᱩᱨᱞᱤ ᱩᱱᱟᱹᱜ ᱫᱚ ᱵᱟᱝ ᱧᱮᱞ ᱧᱟᱢᱚᱜᱼᱟ᱾ ᱟᱹᱰᱤ ᱪᱮᱦᱨᱟᱢ ᱚᱨᱚᱝ ᱠᱮᱫᱟ᱾ ᱟᱨ ᱤᱧ ᱛᱷᱚᱲᱟ ᱥᱮᱸᱜᱮᱫ ᱥᱮᱸᱜᱮᱫ ᱢᱟᱪᱷᱟᱧ ᱟᱹᱭᱠᱟᱹᱣ ᱮᱫᱟ᱾ ᱚᱱᱟ ᱥᱚᱵ ᱥᱚᱢᱚᱭ ᱟᱨ ᱢᱟᱱᱮ ᱠᱟᱞᱪᱟᱨ ᱵᱟᱹᱱᱩᱜᱼᱟ ᱛᱚ᱾ ᱦᱮᱸ, ᱦᱮᱸ, ᱴᱷᱤᱠ᱾ ᱵᱮᱱᱟᱣ ᱫᱚ ᱟᱹᱰᱤ ᱪᱷᱟᱴᱮᱢ ᱵᱮᱱᱟᱣ ᱠᱟᱫᱟ᱾ ᱡᱟᱦᱟᱸᱭ ᱨᱩᱥᱤᱠᱟ ᱦᱚᱲ ᱠᱷᱟᱱ ᱫᱚ ᱟᱹᱰᱤ ᱢᱚᱡᱽ ᱢᱟᱱᱮ ᱩᱱᱤ ᱚᱨᱚᱝ ᱨᱮ ᱨᱟᱠᱟᱵ ᱫᱟᱲᱮᱭᱟᱜᱼᱟ᱾ ᱦᱮᱸ, ᱟᱹᱰᱤ ᱟᱫᱚ ᱱᱚᱣᱟ ᱫᱚᱠᱚ ᱢᱮᱛᱟᱜ ᱠᱟᱱᱟ ᱮᱱᱛᱮᱫ ᱯᱟᱹᱦᱤᱞ ᱢᱟᱪᱷᱟ ᱫᱚ ᱡᱩᱫᱟᱹ ᱨᱚᱠᱚᱢ ᱵᱟᱱᱟᱢ, ᱟᱫᱚ ᱱᱮᱛᱟᱨ ᱫᱚ ᱱᱚᱣᱟ ᱦᱚᱲᱟᱜ ᱱᱚᱣᱟ ᱨᱩᱯ ᱛᱮᱧ ᱟᱹᱜᱩ ᱟᱠᱟᱫᱟ᱾ ᱟᱪᱪᱷᱟ᱾ ᱱᱚᱣᱟ ᱫᱚ ᱦᱩᱭᱩᱜ ᱠᱚ ᱢᱮᱛᱟᱜ ᱠᱟᱱᱟ ᱨᱮᱛᱟ ᱵᱟᱱᱟᱢ᱾ ᱨᱮᱛᱟ ᱵᱟᱱᱟᱢ ᱠᱚ ᱢᱮᱛᱟᱜ ᱠᱟᱱᱟ, ᱵᱟᱝ? ᱨᱮᱛᱟ ᱵᱟᱱᱟᱢ᱾ ᱟᱫᱚ ᱱᱚᱣᱟ ᱫᱚ ᱪᱮᱫ ᱢᱟᱫ ᱛᱮᱢ ᱵᱮᱱᱟᱣ ᱠᱟᱫᱟ ᱥᱮ ᱠᱟᱴ ᱛᱮᱜᱮᱢ ᱵᱮᱱᱟᱣ ᱠᱟᱫᱟ? ᱱᱚᱣᱟ ᱮᱠᱮᱱ ᱠᱟᱴ ᱨᱮᱱᱟᱜ ᱜᱮ᱾ ᱮᱠᱮᱱ ᱠᱟᱴ, ᱢᱤᱫᱴᱟᱝ ᱜᱮ ᱠᱟᱴ ᱨᱮᱭᱟᱜ? ᱢᱤᱫᱴᱮᱡ ᱨᱮᱱᱟᱜ ᱜᱮ ᱠᱟᱴ᱾ ᱚ᱾ ᱟᱪᱪᱷᱟ, ᱱᱚᱜᱼᱚ ᱱᱚᱣᱟᱧ ᱧᱮᱞ ᱮᱫᱟ ᱡᱮ ᱱᱚᱣᱟ ᱢᱤᱫᱴᱟᱝ ᱢᱩᱴᱷᱟᱹᱱᱤᱧ ᱧᱮᱞ ᱧᱟᱢᱮᱫ ᱠᱟᱱᱟ᱾ ᱚᱱᱟ ᱢᱩᱴᱷᱟᱹᱱ ᱵᱚᱦᱚᱜ ᱨᱮ ᱟᱨᱦᱚᱸ ᱦᱚᱲ ᱠᱚᱧ ᱧᱮᱞᱮᱫ ᱠᱚᱣᱟ᱾ ᱦᱮᱸ, ᱚᱱᱟ ᱫᱚ ᱦᱮᱸ, ᱟᱫᱚ ᱱᱚᱣᱟ ᱛᱮᱫᱚ ᱪᱮᱫ ᱞᱟᱹᱭᱮᱢ ᱢᱮᱱ ᱦᱚᱪᱚᱭᱮᱫᱟ? ᱱᱚᱣᱟ ᱫᱚ ᱫᱤᱱ ᱠᱟᱞᱚᱢ ᱤᱧ ᱛᱷᱚᱲᱟᱧ ᱵᱷᱟᱵᱽᱱᱟ ᱧᱚᱜ ᱞᱮᱱᱟ, ᱪᱤᱱᱛᱟ ᱫᱷᱟᱨᱟ ᱛᱤᱧ ᱵᱮᱱᱟᱣ ᱞᱮᱫᱟ ᱡᱮ ᱫᱤᱱ ᱠᱟᱞᱚᱢ ᱠᱷᱚᱨᱟ ᱠᱚ ᱰᱤᱠᱞᱟᱭ ᱧᱚᱜ ᱞᱮᱫᱟ᱾ ᱦᱮᱸ᱾ ᱟᱫᱚ ᱟᱠᱟᱞ ᱠᱚ ᱰᱤᱠᱞᱟᱨ ᱞᱮᱫᱟ᱾ ᱦᱮᱸ, ᱠᱷᱚᱨᱟ ᱠᱚ ᱰᱤᱠᱞᱟᱨ ᱞᱮᱫᱟ᱾ ᱟᱨ ᱪᱟᱸᱫᱳ ᱵᱚᱸᱜᱟ ᱦᱚᱸ ᱵᱚᱞᱮ ᱢᱟᱱᱣᱟ ᱞᱟᱹᱜᱤᱫ ᱛᱷᱚᱲᱟ ᱵᱟᱭ ᱫᱟᱭᱟ ᱢᱟᱭᱟ ᱵᱟᱭ ᱫᱟᱭᱟ ᱢᱟᱭᱟ ᱞᱮᱫᱟ᱾ ᱟᱫᱚ ᱚᱱᱟ ᱫᱚ ᱟᱯᱮ ᱚᱱᱟ ᱵᱤᱨᱵᱷᱩᱢ ᱦᱮᱸ, ᱦᱮᱸ᱾ ᱵᱤᱨᱵᱷᱩᱢ, ᱦᱮᱸ, ᱟᱞᱮ ᱵᱤᱨᱵᱷᱩᱢ ᱥᱮᱫ ᱨᱮᱫᱚ, ᱟᱞᱮ ᱥᱮᱫ ᱫᱚ ᱟᱭᱢᱟ ᱜᱮ ᱵᱟᱹᱭᱦᱟᱹᱲ ᱨᱮ ᱫᱤᱱ ᱠᱟᱞᱚᱢ ᱫᱚ ᱵᱚᱞᱮ ᱟᱠᱟᱞ ᱞᱮᱫᱟᱭ᱾ ᱟᱠᱟᱞ ᱞᱮᱫᱟᱭ, ᱵᱟᱝ ᱦᱩᱭ ᱞᱮᱱᱟ᱾ ᱵᱟᱝ ᱦᱩᱭ ᱞᱮᱱᱟ᱾ ᱟᱫᱚ ᱚᱱᱟ ᱫᱟᱨᱟᱭ ᱛᱮ ᱠᱷᱚᱠᱞᱟ ᱠᱚ ᱰᱮᱠᱞᱟᱭ ᱠᱷᱟᱱ ᱫᱚ ᱟᱫᱚᱧ ᱚᱱᱟᱧ ᱪᱤᱱᱛᱟ ᱵᱷᱟᱵᱽᱱᱟ ᱠᱟᱛᱮᱧ ᱢᱮᱱᱫᱟ, ᱱᱚᱣᱟ ᱛᱟᱦᱞᱮ ᱪᱮᱫ ᱦᱩᱭ ᱫᱟᱲᱮᱭᱟᱜᱼᱟ? ᱱᱚᱣᱟ ᱞᱟᱡ ᱡᱟᱞᱟ ᱫᱚ ᱟᱹᱰᱤ ᱢᱟᱨᱟᱝ ᱡᱟᱞᱟ ᱠᱟᱱᱟ᱾ ᱵᱚᱞᱮ ᱜᱤᱫᱽᱨᱟᱹ ᱯᱤᱫᱟᱹᱨ, ᱦᱟᱲᱟᱢ ᱵᱩᱰᱷᱤ ᱫᱟᱭᱟ ᱢᱟᱭᱟ ᱫᱚ ᱵᱟᱝ ᱪᱷᱟᱰᱟ ᱦᱚᱞᱚᱜᱼᱟ᱾ ᱟᱫᱚ ᱫᱮᱞᱟ ᱟᱞᱟᱝ ᱠᱟᱛᱷᱟᱭ ᱱᱚᱣᱟ ᱫᱤᱥᱚᱢ ᱠᱷᱚᱱ ᱫᱚᱞᱟᱝ ᱚᱪᱚᱜᱼᱟ, ᱢᱟᱱᱮ ᱱᱚᱣᱟ ᱞᱟᱡ ᱡᱟᱛᱮ ᱱᱚᱣᱟ ᱞᱟᱡ ᱞᱟᱝ ᱵᱟᱧᱪᱟᱣ ᱨᱮᱱᱟᱜ ᱞᱟᱝ ᱪᱮᱥᱴᱟᱭᱟ᱾ ᱵᱚᱞᱮ ᱵᱚᱦᱚᱜ ᱨᱮ ᱛᱟᱦᱮᱱ ᱫᱚ ᱵᱟᱹᱧ ᱜᱤᱰᱤ ᱠᱟᱢᱟ, ᱫᱮᱞᱟ ᱡᱚᱛᱚ ᱦᱚᱲ ᱛᱮᱜᱮ ᱵᱚᱱ ᱪᱟᱞᱟᱜ ᱜᱮᱭᱟ, ᱵᱚᱞᱮ ᱵᱚᱭᱦᱟ ᱢᱤᱥᱨᱟ ᱡᱟ ᱦᱮᱱᱟᱜ ᱵᱚᱱ ᱡᱩᱨᱤ ᱡᱚᱛᱟᱱ ᱞᱟᱝ ᱫᱟᱹᱲᱟ᱾ ᱮᱱᱦᱚᱸ ᱵᱚᱞᱮ ᱞᱟᱡ ᱫᱚᱞᱟᱝ ᱪᱮᱥᱴᱟᱭᱟᱞᱟᱝ, ᱡᱤᱣᱮᱫᱚᱜ ᱞᱟᱝ ᱪᱮᱥᱴᱟᱭᱟ, ᱡᱤᱣᱮᱫ ᱞᱟᱝ ᱛᱟᱦᱮᱱᱟ᱾ ᱟᱫᱚ ᱚᱱᱟ ᱵᱟᱠᱷᱨᱟ ᱛᱮ ᱱᱚᱣᱟ ᱫᱚᱧ ᱟᱹᱰᱤ ᱢᱚᱡᱽ ᱱᱚᱣᱟ ᱨᱮ ᱦᱩᱫᱤᱥ ᱮᱢ ᱥᱚᱫᱚᱨ ᱠᱟᱫ ᱛᱟᱵᱚᱱᱟ ᱡᱮ ᱟᱠᱟᱞ ᱡᱟᱞᱟᱛᱮ ᱩᱱᱠᱩ ᱟᱠᱟᱞ ᱡᱟᱞᱟᱛᱮ ᱱᱩᱠᱩ ᱫᱚᱠᱚ ᱫᱟᱹᱲ ᱚᱸᱰᱮ ᱠᱷᱚᱱ ᱮᱴᱟᱜ ᱡᱟᱭᱜᱟ ᱛᱮᱠᱚ ᱪᱟᱞᱟᱜ ᱠᱟᱱᱟ, ᱮᱵᱚᱝ ᱩᱱᱤ ᱨᱮᱱ ᱡᱟᱦᱟᱸᱭ ᱵᱚᱭᱦᱟ ᱢᱤᱥᱨᱟ ᱠᱚ ᱡᱚᱛᱚ ᱥᱚᱸᱜᱮ ᱥᱟᱶᱛᱮ ᱥᱚᱸᱜᱮ ᱥᱮ ᱫᱮᱞᱟ ᱵᱚᱞᱮᱧ ᱤᱫᱤ ᱯᱮᱜᱮᱭᱟ, ᱮᱱᱦᱚᱸ ᱵᱚᱞᱮ ᱵᱟᱹᱧ ᱜᱤᱰᱤ ᱦᱚᱴᱚ ᱠᱟᱯᱮᱭᱟ᱾ ᱟᱹᱰᱤ ᱱᱟᱯᱟᱭ, ᱟᱹᱰᱤ ᱱᱟᱯᱟᱭ᱾ ᱛᱟᱵᱚᱱᱟ᱾ ᱟᱫᱚ ᱱᱚᱣᱟ ᱠᱚ ᱫᱚ ᱪᱮᱫ ᱮᱠᱮᱱ ᱟᱢ ᱛᱮᱜᱮᱢ ᱵᱮᱱᱟᱣᱮᱫ ᱠᱟᱱᱟ, ᱥᱮ ᱱᱚᱣᱟ ᱠᱚ ᱵᱮᱱᱟᱣ ᱞᱟᱹᱜᱤᱫ ᱛᱮ ᱡᱟᱦᱟᱸ ᱨᱮ ᱮᱢᱟᱱ ᱠᱳᱨᱥ ᱠᱚᱢ ᱤᱭᱟᱹᱣ ᱠᱟᱫᱟ? ᱵᱟᱝ, ᱱᱚᱣᱟ ᱫᱚ ᱤᱧ ᱛᱮᱜᱮ ᱟᱠᱟᱞ᱾ ᱟᱢ ᱛᱮᱜᱮ, ᱧᱮᱞ ᱛᱮᱜᱮ? ᱧᱮᱞ ᱛᱮᱜᱮ, ᱢᱟᱱᱮ ᱟᱨᱦᱚᱸᱧ ᱧᱮᱞ ᱮᱫᱟ, ᱢᱟᱱᱮ ᱡᱮ ᱦᱚᱲᱟᱜ ᱨᱩᱯ, ᱢᱟᱱᱮ ᱦᱚᱲ ᱱᱩᱭ ᱪᱤᱠᱟ ᱢᱟᱱᱣᱟ, ᱟᱡ ᱦᱚᱸ ᱡᱮᱱᱚᱭ ᱦᱩᱭ ᱫᱟᱲᱮᱭᱟᱜ, ᱟᱨ ᱚᱛᱷᱚᱪᱚ ᱡᱮᱱᱚ ᱡᱚᱱᱛᱨᱚ ᱦᱚᱸ ᱡᱮᱱᱚ ᱦᱩᱭ ᱫᱟᱲᱮᱭᱟᱜ, ᱟᱨ ᱱᱚᱣᱟ ᱡᱤᱱᱤᱥ ᱦᱚᱸ ᱡᱮᱱᱚ ᱦᱩᱭ ᱫᱟᱲᱮᱭᱟᱜ, ᱢᱟᱱᱮ ᱱᱚᱣᱟ ᱡᱮᱱᱚ ᱟᱭᱟᱜ ᱦᱚᱲ ᱡᱮᱱᱚ ᱟᱞᱚᱭ ᱯᱷᱮᱞᱚᱜ, ᱵᱚᱞᱮ ᱱᱩᱭ ᱢᱟᱱᱣᱟ ᱪᱮᱫᱟᱜ ᱮ ᱜᱤᱰᱤᱜᱼᱟ, ᱵᱚᱞᱮ ᱢᱟᱱᱣᱟ ᱠᱟᱱᱟᱭ, ᱱᱩᱭᱟᱜ ᱛᱚ ᱜᱩᱱ ᱢᱮᱱᱟᱜᱼᱟ᱾ ᱟᱫᱚ ᱚᱱᱟ ᱦᱤᱥᱟᱹᱵ ᱛᱮ ᱱᱚᱣᱟ ᱫᱚᱧ ᱢᱟᱱᱮ ᱢᱟᱱᱣᱟᱣᱟᱜ ᱡᱤᱭᱚᱱ ᱨᱮ ᱡᱮᱢᱚᱱ ᱱᱚᱣᱟ ᱵᱮᱣᱦᱟᱨᱚᱜ ᱢᱟ, ᱦᱮᱸ, ᱦᱮᱸ, ᱦᱮᱸ᱾ ᱠᱩᱥᱤ ᱨᱟᱹᱥᱠᱟᱹ ᱨᱮ, ᱠᱩᱥᱤ ᱨᱟᱹᱥᱠᱟᱹ ᱧᱮᱞ ᱡᱚᱝ ᱨᱮ᱾ ᱧᱮᱞ ᱡᱚᱝ ᱨᱮ, ᱦᱮᱸ᱾ ᱟᱪᱪᱷᱟ᱾ ᱟᱫᱚ ᱚᱱᱟᱛᱤᱧ ᱢᱮᱱᱫᱟ ᱛᱚᱠᱷᱚᱱ, ᱢᱟᱱᱮ ᱩᱱᱤ ᱵᱟ ᱪᱮᱫᱟᱜ, ᱢᱟᱱᱮ ᱩᱱᱤ ᱦᱚᱸᱛᱚ ᱢᱤᱫᱴᱮᱡ ᱢᱟᱱᱣᱟ, ᱱᱤᱛᱚᱜ ᱡᱤᱣᱤ ᱮᱢᱟᱭ ᱠᱟᱱ, ᱡᱤᱣᱤ ᱫᱚ ᱵᱟᱹᱱᱩᱜ ᱛᱟᱭᱟ, ᱢᱤᱫᱴᱮᱡ ᱢᱟᱱᱣᱟ ᱨᱮᱭᱟᱜ ᱨᱩᱯ ᱮᱢ ᱮᱢ ᱨᱩᱯ ᱛᱮᱧ ᱮᱢ ᱠᱟᱣᱫᱮᱭᱟ, ᱛᱟᱦᱞᱮ ᱪᱮᱫᱟᱜ ᱱᱩᱭ ᱦᱚᱸᱛᱚ ᱱᱚᱣᱟ ᱥᱟᱰᱮᱭᱟᱭ? ᱟᱫᱚ ᱢᱮᱱᱫᱟ, ᱱᱚᱣᱟ ᱡᱤᱣᱤ ᱫᱚ ᱵᱟᱹᱱᱩᱜ ᱛᱟᱭᱟ, ᱥᱟᱰᱮ ᱫᱚ ᱥᱟᱰᱮ ᱠᱟᱱ ᱜᱮᱭᱟ᱾ ᱦᱮᱸ᱾ ᱱᱚᱣᱟ ᱵᱟᱱᱟᱢ ᱛᱮᱫᱚ ᱟᱢ ᱫᱚ ᱱᱚᱰᱮᱧ ᱧᱮᱞᱮ ᱠᱟᱱᱟ ᱢᱤᱫᱴᱟᱝ ᱟᱭᱳ ᱦᱚᱲ ᱪᱮᱛᱟᱱ ᱨᱮ, ᱦᱮᱸ? ᱟᱫᱚ ᱱᱚᱣᱟ ᱵᱟᱱᱟᱢ ᱛᱮᱫᱚ ᱡᱟᱦᱟᱱᱟᱜ ᱮᱢ ᱢᱮᱱ ᱦᱚᱪᱚᱭᱮᱫᱟ? ᱱᱚᱝᱠᱟᱢ ᱵᱮᱱᱟᱣ ᱟᱠᱟᱫ ᱫᱚ? ᱱᱚᱝᱠᱟ ᱱᱩᱭ ᱢᱟᱱᱮ ᱯᱟᱹᱦᱤᱞ ᱢᱟᱪᱷᱟ ᱫᱚᱭ ᱢᱮᱱᱫᱟ ᱵᱩᱰᱷᱤ ᱡᱮ ᱟᱞᱟᱝ ᱫᱚ ᱢᱟᱱᱣᱟ ᱫᱚᱞᱟᱝ ᱵᱟᱝ ᱠᱟᱱᱟ, ᱠᱩᱲᱤ ᱠᱚᱲᱟ ᱫᱚᱞᱟᱝ ᱱᱤᱛᱚᱜ ᱫᱚ ᱵᱟᱹᱱᱩᱜ ᱞᱟᱝᱟ᱾ ᱟᱫᱚ ᱚᱱᱟ ᱥᱤᱠ ᱛᱮ ᱱᱩᱭ ᱦᱚᱸ ᱢᱮᱱᱫᱟ, ᱵᱩᱰᱷᱤ ᱦᱟᱲᱟᱢ ᱠᱟᱛᱮ ᱫᱚ ᱠᱳᱱᱳ ᱟᱞᱟᱝᱟᱜ ᱦᱚᱸᱛᱚ ᱱᱤᱛᱚᱜ ᱫᱚ ᱢᱟᱱᱮ ᱵᱩᱰᱷᱤ ᱦᱟᱲᱟᱢ ᱞᱮᱱᱠᱷᱟᱱ ᱢᱟᱱ ᱥᱚᱱᱢᱟᱱ ᱦᱚᱸ ᱟᱨ ᱯᱟᱹᱦᱤᱞ ᱱᱮᱛᱟᱨ ᱠᱚ ᱜᱤᱫᱽᱨᱟᱹ ᱫᱚ ᱛᱷᱚᱲᱟ ᱵᱟᱠᱚ ᱫᱚᱦᱚᱭ ᱛᱟᱠᱚᱣᱟ᱾ ᱮᱱᱠᱷᱟᱱ ᱵᱚᱭᱮᱥ ᱢᱟᱪᱷᱟ ᱢᱟᱱᱮ ᱜᱤᱫᱽᱨᱟᱹ ᱞᱮᱠᱟ ᱜᱮ᱾ ᱜᱤᱫᱽᱨᱟᱹ ᱞᱮᱠᱟ᱾ ᱦᱮᱸ, ᱦᱮᱸ, ᱜᱤᱫᱽᱨᱟᱹ ᱞᱮᱠᱟ᱾ ᱟᱪᱪᱷᱟ, ᱟᱫᱚ ᱚᱱᱟ ᱞᱮᱠᱟ ᱨᱮᱫᱚ ᱴᱷᱤᱠ ᱜᱮᱢ ᱥᱟᱵ ᱥᱚᱫᱚᱨ ᱟᱠᱟᱫᱟ ᱱᱚᱣᱟ ᱵᱟᱱᱟᱢ ᱨᱮᱫᱚ᱾ ᱟᱨ ᱦᱚᱲᱟᱜ ᱨᱩᱯ ᱦᱚᱧ ᱢᱮᱱᱫᱟ, ᱱᱚᱣᱟ ᱪᱮᱫᱟᱜ ᱵᱮᱠᱟᱨᱚᱜᱼᱟ? ᱱᱚᱣᱟ ᱢᱤᱫᱴᱮᱡ ᱫᱟᱵ ᱮᱥᱮᱫ ᱟᱠᱟᱫ ᱟᱹᱧ, ᱱᱚᱣᱟ ᱦᱚᱸ ᱛᱚ ᱵᱮᱠᱟᱨ ᱪᱟᱞᱟᱜᱼᱟ᱾ ᱦᱮᱸ, ᱦᱮᱸ᱾ ᱟᱫᱚᱧ ᱢᱮᱱᱫᱟ, ᱢᱤᱫᱴᱮᱡ ᱦᱚᱲᱟᱜ ᱨᱩᱯᱤᱧ ᱢᱮᱫᱦᱟᱧ ᱵᱮᱱᱟᱣ ᱠᱟᱜ ᱠᱷᱟᱱ ᱫᱚ ᱛᱟᱦᱞᱮ ᱵᱚᱞᱮ ᱵᱚᱦᱚᱜ ᱢᱮᱫᱦᱟ ᱛᱮ ᱢᱮᱱᱟᱜᱼᱟ ᱡᱮ ᱵᱚᱦᱚᱜ ᱱᱚᱛᱮ ᱫᱚ ᱵᱷᱤᱛᱨᱤ ᱥᱮᱫ ᱫᱚ ᱵᱚᱦᱚᱜ, ᱱᱚᱛᱮ ᱫᱚ ᱢᱮᱫᱦᱟ᱾ ᱦᱮᱸ, ᱢᱮᱫᱦᱟ᱾ ᱦᱮᱸ, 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 ᱟᱹᱰᱤ ᱢᱚᱡᱽ ᱵᱮᱱᱟᱣ ᱟᱠᱟᱫᱟ᱾ ᱟᱨ ᱟᱪᱪᱷᱟ, ᱚᱱᱟ ᱪᱮᱛᱟᱱ ᱨᱮ ᱟᱨᱦᱚᱸᱧ ᱧᱮᱞᱮ ᱠᱟᱱᱟ᱾ ᱦᱮᱸ, ᱚᱱᱟ ᱪᱮᱛᱟᱱ ᱨᱮ ᱢᱤᱫᱴᱮᱡ ᱢᱮᱱᱟᱭ ᱜᱮᱭᱟ᱾ ᱩᱱᱤ ᱫᱚ ᱪᱤᱞᱤ ᱪᱮᱬᱮ? ᱩᱱᱤ ᱫᱚᱠᱚ ᱢᱮᱛᱟᱭ ᱠᱟᱱᱟ, ᱢᱟᱱᱮ, ᱟᱹᱰᱤ ᱫᱤᱱ ᱫᱚ ᱠᱟᱴ ᱴᱷᱟᱠᱨᱟ, ᱟᱵᱚ ᱡᱮᱴᱟ ᱠᱚ ᱢᱮᱛᱟᱜ ᱠᱟᱱ ᱛᱟᱦᱮᱸᱫ, ᱮᱨᱮ ᱪᱮᱬᱮ᱾ ᱮᱨᱮ ᱪᱮᱬᱮ᱾ ᱦᱮᱸ, ᱮᱨᱮ ᱪᱮᱬᱮᱢ ᱵᱮᱱᱟᱣ ᱮᱨᱮ ᱪᱮᱬᱮ ᱠᱟᱱᱟ᱾ ᱠᱟᱴ ᱪᱮᱛᱟᱱ ᱨᱮᱢ ᱫᱚᱦᱚ ᱠᱟᱴ ᱪᱮᱛᱟᱱ, ᱦᱮᱸ, ᱦᱮᱸ᱾ ᱟᱨ ᱠᱟᱴ ᱥᱟᱶᱛᱮ ᱮᱨᱮ ᱪᱮᱬᱮᱭᱟᱜ ᱫᱚ ᱟᱹᱰᱤ ᱟᱸᱴ ᱤᱭᱟᱹ ᱢᱮᱱᱟᱜ ᱛᱟᱠᱚᱣᱟ, ᱩᱱᱠᱩ ᱠᱟᱴ ᱠᱚ ᱟᱹᱰᱤ ᱟᱸᱴ ᱠᱚ, ᱟᱹᱰᱤ ᱟᱸᱴ ᱩᱱᱠᱩ ᱫᱚ ᱠᱟᱴ ᱨᱮᱱᱟᱜ, ᱱᱩᱠᱩ ᱫᱚ ᱮᱱᱛᱮᱫ ᱠᱟᱴ ᱪᱷᱟᱲᱟ ᱵᱟᱠᱚ ᱛᱟᱦᱮᱱᱟ, ᱵᱟᱠᱚ ᱛᱟᱦᱮᱱᱟ, ᱢᱟᱱᱮ ᱠᱟᱴ ᱨᱮᱜᱮ ᱠᱚ ᱚᱲᱟᱜ ᱫᱩᱣᱟᱹᱨ ᱛᱟᱠᱚ᱾ ᱚᱲᱟᱜ ᱫᱩᱣᱟᱹᱨ ᱛᱟᱠᱚ, ᱚᱲᱟᱜ ᱫᱩᱣᱟᱹᱨ ᱫᱚ ᱠᱟᱴ ᱵᱷᱤᱛᱨᱤ ᱨᱮᱜᱮ᱾ ᱦᱮᱸ, ᱦᱮᱸ, ᱦᱮᱸ᱾ ᱴᱷᱤᱠ, ᱟᱹᱰᱤ ᱢᱚᱡᱽ ᱮᱨᱮ ᱪᱮᱬᱮᱢ ᱵᱮᱱᱟᱣ ᱟᱠᱟᱫᱮᱭᱟ᱾ ᱟᱫᱚ ᱱᱚᱣᱟ ᱦᱚᱸ ᱪᱮᱫ ᱚᱱᱟ ᱨᱮᱛᱟ ᱵᱟᱱᱟᱢ ᱜᱮᱵᱚᱱ ᱨᱮᱛᱟ ᱫᱚ ᱵᱟᱝ, ᱱᱚᱣᱟ ᱫᱚ ᱯᱷᱮᱱᱴᱚᱲ ᱵᱟᱱᱟᱢ ᱠᱟᱱᱟ᱾ ᱱᱚᱣᱟ ᱫᱚ ᱯᱷᱮᱱᱴᱚᱲ ᱵᱟᱱᱟᱢ ᱠᱟᱱᱟ, ᱵᱟᱝ? ᱦᱮᱸ, ᱡᱮ ᱟᱪᱪᱷᱟ, ᱱᱚᱣᱟ ᱵᱟᱱᱟᱢ ᱵᱮᱱᱟᱣ ᱛᱮᱫᱚ ᱪᱮᱫ ᱞᱮᱠᱟ ᱥᱚᱢᱚᱭ ᱠᱚ ᱞᱟᱜᱟᱣ ᱟᱠᱟᱫ ᱱᱚᱣᱟ ᱵᱟᱱᱟᱢ 5 ᱫᱤᱱ ᱫᱚ ᱵᱚᱴᱮ ᱠᱟᱱᱟ᱾ 5 ᱫᱤᱱ ᱞᱮᱠᱟ? 5 ᱫᱤᱱ ᱫᱚ᱾ ᱟᱪᱪᱷᱟ᱾ 5 ᱫᱤᱱ ᱫᱚ ᱵᱚᱴᱮ ᱠᱟᱱᱟ᱾ ᱱᱚᱣᱟ ᱦᱚᱸ ᱤᱱᱟᱹ ᱯᱷᱮᱱᱴᱚᱲ ᱵᱟᱱᱟᱢ ᱠᱟᱱ ᱜᱮᱭᱟ᱾ ᱱᱚᱣᱟ ᱦᱚᱸ ᱯᱷᱮᱱᱴᱚᱲ ᱠᱟᱱ ᱜᱮᱭᱟ᱾ ᱟᱪᱪᱷᱟ᱾ ᱱᱚᱣᱟ ᱨᱮᱫᱚᱧ ᱧᱮᱞᱮᱫ ᱠᱟᱱᱟ ᱡᱮ, ᱢᱟᱱᱮ, ᱜᱮᱰᱮ ᱪᱮᱬᱮᱭᱟᱜ ᱴᱷᱚᱱᱴᱟ ᱞᱮᱠᱟᱧ ᱧᱮᱞ ᱮᱫᱟ᱾ ᱦᱮᱸ, ᱦᱮᱸ, ᱦᱮᱸ᱾ ᱪᱮᱫ ᱠᱟᱱᱟ ᱚᱱᱟ ᱫᱚ, ᱥᱮᱨᱟᱞᱤ ᱴᱷᱚᱱᱴᱟ ᱥᱮ ᱜᱮᱰᱮ? ᱜᱮᱰᱮ᱾ ᱜᱮᱰᱮ ᱴᱷᱚᱱᱴᱟ ᱠᱟᱱᱟ᱾ ᱟᱪᱪᱷᱟ, ᱟᱨ ᱱᱚᱣᱟ ᱱᱟᱠᱷᱟ ᱫᱚ ᱪᱮᱫ ᱮᱢ ᱞᱟᱹᱭ ᱦᱚᱪᱚᱭᱮᱫᱟ, ᱱᱚᱣᱟ ᱱᱟᱠᱷᱟ? ᱱᱚᱣᱟ ᱱᱟᱠᱷᱟ ᱫᱚ ᱜᱮᱰᱮᱭᱟᱜ ᱦᱚᱲᱢᱚ? ᱜᱮᱰᱮᱭᱟᱜ ᱦᱚᱲᱢᱚ, ᱚᱱᱮ ᱮᱱᱛᱮᱫ ᱦᱚᱲᱢᱚ᱾ ᱦᱮᱸ, ᱮᱱᱛᱮᱫ ᱫᱮᱭᱟ ᱥᱮᱫ᱾ ᱫᱮᱭᱟ ᱥᱮᱫ᱾ ᱦᱮᱸ, ᱟᱹᱰᱤ ᱱᱟᱯᱟᱭ᱾ ᱟᱨ ᱚᱱᱟ ᱪᱮᱛᱟᱱ ᱥᱮᱫ ᱦᱚᱸ ᱢᱤᱫᱴᱟᱝ ᱪᱮᱬᱮᱧ ᱧᱮᱞᱮ ᱠᱟᱱᱟ᱾ ᱪᱮᱛᱟᱱ ᱥᱮᱫ ᱦᱚᱸ ᱱᱚᱛᱮ ᱢᱤᱫᱴᱮᱡ ᱪᱮᱬᱮ ᱞᱮᱠᱟ ᱢᱮᱱᱟᱭᱟ᱾ ᱟᱨᱦᱚᱸ ᱢᱤᱫᱴᱮᱡ ᱯᱷᱚᱞ ᱞᱮᱠᱟᱭ ᱡᱚᱢ ᱮᱫᱟ᱾ ᱡᱚᱭ ᱡᱚᱢ ᱮᱫᱟ, ᱫᱟᱨᱮ ᱦᱮᱸ, ᱡᱚᱭ ᱡᱚᱢ ᱮᱫᱟ, ᱫᱟᱨᱮ ᱨᱮᱱᱟᱜ ᱡᱚᱭ ᱡᱚᱢ ᱮᱫᱟ᱾ ᱟᱨ ᱢᱤᱫ ᱥᱮᱫ ᱛᱮᱫᱚ ᱟᱨ ᱱᱚᱛᱮ ᱫᱚ ᱢᱤᱫᱴᱮᱡ ᱵᱤᱧ ᱢᱮᱱᱟᱭᱟ᱾ ᱚ, ᱦᱮᱸ᱾ ᱚᱠᱚᱭᱴᱟᱜ ᱵᱤᱧ ᱫᱚᱢ ᱞᱟᱹᱭᱫᱟ? ᱦᱟᱹᱱᱤ, ᱦᱟᱹᱱᱤ? ᱵᱟᱝ, ᱱᱩᱭ, ᱱᱩᱭᱴᱟᱜ᱾ ᱚ᱾ ᱚᱱᱟ ᱞᱟᱦᱟ ᱥᱮᱫ ᱨᱮᱱ᱾ ᱚ᱾ ᱟᱭᱢᱟ, ᱦᱮᱸ, ᱦᱮᱸ᱾ ᱥᱚᱫᱚᱭ, ᱠᱩᱸᱫᱟᱹᱣ ᱩᱰᱩᱝ ᱠᱟᱜ ᱠᱚᱣᱟ᱾ ᱟᱫᱚ ᱱᱚᱣᱟ ᱠᱚ ᱵᱮᱱᱟᱣ ᱪᱷᱟᱰᱟ ᱠᱟᱛᱮᱫ ᱜᱷᱟᱨᱚᱸᱡᱽ ᱡᱤᱭᱚᱱ ᱨᱮ ᱟᱨ ᱪᱮᱫ ᱠᱚᱢ ᱪᱤᱠᱟᱭ ᱛᱟᱵᱚᱱᱟ, ᱥᱮ ᱱᱚᱣᱟ ᱠᱚᱜᱮᱢ ᱵᱮᱱᱟᱣ ᱛᱟᱵᱚᱱᱟ? ᱵᱟᱝ, ᱱᱚᱣᱟ ᱦᱚᱸ ᱵᱮᱱᱟᱣᱟ ᱟᱨ ᱢᱟᱱᱮ ᱪᱟᱥ ᱛᱷᱚᱲᱟ ᱛᱷᱚᱲᱟ ᱫᱚᱧ ᱪᱟᱥᱚᱜ ᱜᱮᱭᱟ᱾ ᱪᱟᱥ ᱫᱤᱱ ᱠᱚᱨᱮ ᱫᱚᱢ ᱪᱟᱥᱚᱜᱼᱟ? ᱦᱮᱸ, ᱪᱟᱥᱚᱜ ᱜᱤᱭᱟᱹᱧ᱾ ᱟᱪᱪᱷᱟ᱾ ᱟᱨ ᱥᱩᱢᱟᱹᱭ ᱨᱮᱫᱚᱧ ᱵᱮᱱᱟᱣᱟ᱾ ᱦᱮᱸ᱾ ᱟᱨᱦᱚᱸ ᱟᱹᱰᱤ ᱫᱤᱱ ᱜᱚᱲᱚᱢᱵᱟ ᱛᱟᱠᱚᱣᱟᱜ ᱮᱱᱛᱮᱫ ᱚᱲᱟᱜ ᱫᱩᱣᱟᱹᱨ, ᱦᱮᱸ᱾ ᱴᱤᱱ, ᱴᱟᱹᱞᱤ, ᱦᱮᱸ, ᱦᱮᱸ᱾ ᱫᱩᱣᱟᱹᱨ, ᱡᱟᱱᱞᱟ ᱡᱚᱛᱚ ᱜᱤᱧ ᱵᱮᱱᱟᱣᱟ᱾ ᱟᱪᱪᱷᱟ, ᱟᱪᱪᱷᱟ, ᱟᱹᱰᱤ ᱱᱟᱯᱟᱭ᱾ ᱡᱚᱛᱚ ᱜᱤᱧ ᱵᱮᱱᱟᱣᱟ᱾ ᱟᱪᱪᱷᱟ, ᱦᱚᱸᱜᱼᱚ ᱱᱚᱣᱟ ᱠᱚᱢ ᱵᱮᱱᱟᱣᱮᱫ ᱠᱟᱱ, ᱦᱮᱸ᱾ ᱱᱚᱣᱟ ᱠᱚ ᱞᱟᱹᱜᱤᱫ ᱛᱚ ᱠᱟᱴ ᱠᱚ ᱞᱟᱜᱟᱣᱟᱢ ᱠᱟᱱᱟ᱾ ᱟᱫᱚ ᱱᱚᱣᱟ ᱠᱚ ᱠᱟᱴ ᱫᱚ ᱟᱢ ᱫᱚ ᱚᱠᱟ ᱠᱷᱚᱱᱮᱢ ᱧᱟᱢᱮᱫ ᱤᱧ ᱫᱚ ᱱᱚᱣᱟ ᱢᱤᱞ ᱠᱷᱚᱱ ᱪᱮᱥᱴᱟᱭ ᱥᱚᱝᱜᱨᱚᱦᱚᱭᱟᱹᱧ, ᱡᱮ ᱱᱚᱣᱟ ᱟᱞᱮ ᱥᱟᱱᱛᱤᱱᱤᱠᱮᱛᱚᱱ ᱯᱟᱥᱮ ᱯᱟᱥᱮ ᱨᱮ ᱢᱤᱞ ᱢᱮᱱᱟᱜᱼᱟ᱾ ᱦᱮᱸ᱾ ᱚᱱᱟ ᱢᱤᱞ ᱠᱷᱚᱱ ᱤᱫᱤᱭᱟ᱾ ᱟᱪᱪᱷᱟ, ᱢᱤᱞ ᱠᱷᱚᱱᱮᱢ ᱠᱤᱨᱤᱧ ᱤᱫᱤᱭᱟ᱾ ᱠᱤᱨᱤᱧ ᱤᱫᱤᱭᱟᱹᱧ, ᱦᱮᱸ, ᱦᱮᱸ᱾ ᱟᱫᱚ ᱚᱱᱟ ᱫᱚ ᱚᱱᱠᱟᱱ ᱠᱟᱴ ᱜᱮ ᱧᱮᱞ ᱠᱟᱛᱮ ᱮᱢ ᱦᱟᱛᱟᱣᱟ, ᱡᱟᱦᱟᱸᱛᱮ ᱯᱟᱥᱮᱡ ᱢᱤᱫᱴᱟᱝ ᱡᱟᱦᱟᱱᱟᱜ ᱨᱩᱯ ᱚᱱᱟᱨᱮᱢ ᱥᱚᱫᱚᱨ ᱫᱟᱲᱮᱭᱟᱜᱼᱟ᱾ ᱱᱚᱣᱟ ᱨᱮ ᱡᱮᱱᱚ ᱱᱚᱣᱟ ᱥᱟᱞᱟᱜ ᱤᱧ ᱪᱤᱱᱛᱟ ᱧᱚᱜ ᱠᱟᱛᱮᱧ ᱦᱟᱛᱟᱣᱟ ᱡᱮ ᱱᱚᱣᱟ ᱥᱟᱞᱟᱜ ᱫᱚ ᱱᱚᱣᱟ ᱠᱟᱴ ᱨᱮᱧ ᱡᱩᱛ ᱫᱟᱲᱮᱭᱟᱜᱼᱟ, ᱱᱚᱣᱟ ᱫᱚ ᱱᱚᱣᱟ ᱨᱮᱧ ᱦᱩᱭ ᱫᱟᱲᱮᱭᱟᱜᱼᱟ᱾ ᱟᱫᱚ ᱚᱱᱠᱟ ᱵᱷᱟᱵᱽᱱᱟ ᱧᱚᱜ ᱠᱟᱛᱮᱧ ᱦᱟᱛᱟᱣᱟ᱾ ᱵᱚᱞᱮ ᱱᱚᱣᱟ ᱫᱚ ᱱᱚᱣᱟᱧ ᱵᱮᱱᱟᱣ ᱦᱚᱪᱚᱭᱟ᱾ ᱢᱟᱱᱮ ᱛᱷᱚᱲᱟ ᱞᱟᱦᱟ ᱨᱮ ᱤᱧ ᱫᱚᱧ ᱢᱟᱱᱮ ᱪᱤᱱᱛᱟ ᱞᱟᱦᱟᱜ ᱟᱹᱧ ᱡᱮ ᱱᱚᱣᱟ ᱨᱮᱱᱟᱜ ᱪᱮᱫ ᱦᱩᱭ ᱫᱟᱲᱮᱭᱟᱜᱼᱟ, ᱱᱤᱭᱟᱹ ᱯᱚᱨ ᱪᱮᱫ ᱤᱧ ᱵᱮᱱᱟᱣ ᱫᱟᱲᱮᱭᱟᱜᱼᱟ, ᱚᱱᱠᱟ ᱞᱮᱠᱟ ᱪᱤᱱᱛᱟ ᱠᱟᱛᱮ ᱱᱚᱣᱟ ᱫᱚ ᱚᱱᱠᱟ ᱠᱟᱴ ᱦᱚᱧ ᱤᱫᱤᱭᱟ᱾ ᱟᱨ ᱛᱷᱚᱲᱟ ᱥᱤᱡᱮᱱ ᱢᱟᱪᱷᱟᱣᱟ, ᱵᱮᱨᱮᱞ ᱠᱚᱣᱟᱜ ᱠᱟᱴ ᱫᱚ ᱵᱟᱝ ᱡᱩᱛᱩᱜᱼᱟ, ᱵᱮᱨᱮᱞ ᱥᱤᱡᱮᱱ ᱢᱟᱪᱷᱟᱣᱟ᱾ ᱟᱫᱚ ᱥᱤᱡᱮᱱ ᱢᱟᱪᱷᱟ ᱠᱟᱴ ᱛᱮᱫᱚ ᱟᱫᱚ ᱵᱟᱝ ᱯᱟᱲᱟᱜᱚᱜᱼᱟ, ᱨᱟᱹᱯᱩᱫ ᱦᱚᱸ ᱵᱟᱝ ᱨᱟᱹᱯᱩᱫᱚᱜᱼᱟ, ᱟᱨ ᱢᱚᱡᱽ ᱛᱟᱦᱮᱱᱟ, ᱠᱟᱹᱢᱤ ᱦᱚᱸ ᱥᱟᱯᱷᱟ ᱧᱚᱜᱚᱜᱼᱟ᱾ ᱚᱱᱮ ᱚᱱᱠᱟ ᱠᱟᱛᱮ ᱵᱟᱪᱷᱟᱣ ᱤᱫᱤᱭᱟᱹᱧ᱾ ᱟᱫᱚ ᱱᱚᱣᱟ ᱠᱚ ᱡᱟᱦᱟᱸ ᱠᱟᱴ ᱮᱢ ᱧᱮᱞᱮᱫ ᱠᱟᱱ, ᱱᱚᱰᱮ ᱠᱟᱹᱢᱤ ᱧᱮᱞᱮᱫ ᱠᱟᱱ, ᱱᱚᱣᱟ ᱫᱚ ᱡᱚᱛᱚ ᱚᱱᱟ ᱠᱟᱥᱢᱟᱨ ᱠᱟᱴ ᱨᱮᱭᱟᱜ ᱠᱟᱱ ᱜᱮᱭᱟ? ᱮᱠᱮᱱ ᱠᱟᱥᱢᱟᱨ ᱜᱮ᱾ ᱟᱪᱪᱷᱟ᱾ ᱮᱠᱮᱱ ᱠᱟᱥᱢᱟᱨ ᱜᱮ᱾ ᱠᱟᱥᱢᱟᱨ ᱠᱟᱴ ᱫᱚ ᱯᱟᱥᱮᱡ ᱟᱹᱰᱤ ᱢᱚᱞᱟᱭᱮᱢ ᱧᱚᱜ ᱜᱮᱭᱟ, ᱟᱹᱰᱤ ᱢᱚᱞᱟᱢ ᱧᱚᱜ ᱜᱮᱭᱟ, ᱦᱮᱸ᱾ ᱟᱪᱪᱷᱟ, ᱟᱪᱪᱷᱟ᱾ ᱢᱚᱞᱟᱢ ᱧᱚᱜ ᱜᱮᱭᱟ᱾ ᱟᱪᱪᱷᱟ, ᱴᱷᱤᱠ ᱜᱮᱭᱟ, ᱱᱚᱣᱟ ᱫᱚ ᱫᱚᱦᱚᱭ ᱛᱟᱵᱚᱱ ᱢᱮ ᱱᱚᱰᱮ᱾ ᱦᱮᱸ, ᱦᱮᱸ᱾ ᱱᱚᱣᱟ ᱦᱚᱸ ᱚᱱᱠᱟ ᱞᱮᱠᱟ ᱠᱟᱱ ᱜᱮᱭᱟ, ᱢᱟᱱᱮ ᱚᱵᱷᱟᱵ ᱡᱟᱞᱟ ᱛᱮᱜᱮ ᱱᱩᱠᱤᱱᱟᱜ ᱦᱚᱸ᱾ ᱟᱪᱪᱷᱟ, ᱟᱪᱪᱷᱟ᱾ ᱟᱫᱚ ᱚᱵᱷᱟᱵ ᱡᱟᱞᱟ ᱛᱮᱜᱮ ᱱᱩᱠᱤᱱ ᱠᱤᱱ ᱫᱟᱹᱲ ᱮᱫᱟ᱾ ᱚ, ᱟᱪᱪᱷᱟ᱾ ᱨᱮᱸᱜᱮᱡ ᱡᱟᱞᱟ ᱛᱮᱜᱮ᱾ ᱚ, ᱩᱱᱤ ᱫᱚ ᱜᱤᱫᱽᱨᱟᱹ ᱠᱟᱱᱟᱭ ᱯᱟᱥᱮᱡ? ᱜᱤᱫᱽᱨᱟᱹ ᱠᱩᱲᱤ ᱠᱟᱱᱟᱭ, ᱜᱤᱫᱽᱨᱟᱹ ᱠᱩᱲᱤ᱾ ᱠᱩᱲᱤ ᱜᱤᱫᱽᱨᱟᱹ ᱠᱟᱱᱟᱭ᱾ ᱠᱩᱲᱤ ᱜᱤᱫᱽᱨᱟᱹ ᱠᱟᱱᱟᱭ᱾ ᱦᱮᱸ, ᱟᱫᱚ ᱜᱷᱚᱲᱟ ᱠᱟᱛᱮ ᱤᱫᱤᱭᱮᱫᱮ ᱠᱟᱱᱟ᱾ ᱜᱷᱚᱲᱟ ᱠᱟᱛᱮ ᱤᱫᱤ ᱫᱮᱞᱟ ᱵᱟᱞᱟᱝ, ᱮᱱᱦᱚᱸ ᱵᱟᱹᱧ ᱤᱫᱤ ᱦᱚᱴᱚ ᱠᱟᱢᱟ᱾ ᱪᱤᱠᱟᱹᱭᱮᱭᱟ ᱢᱮᱱᱛᱮ, ᱡᱚᱱᱢᱚ ᱞᱮᱱᱠᱷᱟᱱ ᱫᱚ ᱟᱹᱰᱤ ᱟᱸᱴ ᱫᱟᱭᱟ ᱢᱟᱭᱟ ᱫᱚ ᱡᱚᱛᱚ ᱦᱚᱲᱟᱜ ᱜᱮ ᱢᱮᱱᱟᱜᱼᱟ᱾ ᱟᱫᱚ ᱵᱟᱭ ᱜᱤᱰᱤ ᱫᱟᱲᱮ ᱠᱟᱛᱮ ᱤᱫᱤ ᱜᱮᱭᱟ, ᱫᱮᱞᱟ ᱵᱚᱞᱮ ᱞᱟᱝ ᱚᱪᱚᱜ ᱜᱮᱭᱟ, ᱡᱟᱦᱟᱸ ᱫᱚ ᱞᱟᱡ ᱫᱚᱞᱟᱝ ᱡᱚᱢ ᱜᱮᱭᱟ ᱵᱚᱞᱮ᱾ ᱞᱟᱡ ᱡᱟᱞᱟ ᱫᱚ ᱟᱹᱰᱤ ᱢᱟᱨᱟᱝ ᱡᱟᱞᱟ ᱠᱟᱱᱟ᱾ ᱡᱟᱞᱟ ᱠᱟᱱᱟ᱾ ᱱᱚᱣᱟ ᱠᱟᱴ, ᱱᱚᱣᱟ ᱵᱟᱱᱟᱢ ᱵᱮᱱᱟᱣ ᱛᱮ ᱮᱱᱨᱮᱦᱚᱸ ᱛᱤᱱᱟᱹᱜ ᱫᱤᱱ ᱜᱟᱱ ᱥᱚᱢᱚᱭ ᱞᱟᱜᱟᱣ ᱠᱟᱱᱟ? ᱱᱚᱣᱟ ᱮᱠᱷᱚᱱ 20-25 ᱫᱤᱱ ᱫᱚ ᱵᱟᱴᱮ ᱠᱟᱱᱟ᱾ ᱟᱪᱪᱷᱟ, ᱟᱪᱪᱷᱟ᱾ ᱟᱫᱚ ᱢᱤᱫ ᱩᱭᱩᱝ ᱛᱚ ᱵᱟᱹᱧ ᱛᱟᱦᱮᱱᱟ, ᱦᱮᱸ, ᱦᱮᱸ᱾ ᱵᱟᱠᱷᱟᱡ ᱫᱚ ᱚᱱᱮ ᱢᱮᱫ ᱦᱚᱸ ᱛᱚ ᱩᱞᱟᱹ ᱩᱞᱟᱹᱣᱤᱧ ᱟᱹᱭᱠᱟᱹᱣᱟ, ᱟᱪᱪᱷᱟ, ᱟᱪᱪᱷᱟ᱾ ᱵᱷᱩᱛ ᱢᱟᱪᱷᱟᱧ ᱵᱮᱸᱜᱮᱫᱟ᱾ ᱦᱮᱸ, ᱦᱮᱸ, ᱦᱮᱸ᱾ ᱠᱟᱹᱴᱤᱡ ᱜᱩᱸᱰᱟᱹ ᱢᱟᱪᱷᱟ ᱠᱟᱹᱢᱤ ᱠᱟᱱᱟ ᱛᱚ᱾ ᱦᱮᱸ, ᱦᱮᱸ᱾ ᱟᱫᱚ ᱢᱤᱫ ᱜᱷᱟᱹᱲᱤ ᱦᱟᱱᱛᱮ ᱱᱟᱛᱮ ᱟᱹᱪᱩᱨ ᱵᱟᱲᱟ ᱠᱟᱛᱮᱫ ᱟᱵᱟᱨ ᱢᱤᱫ ᱜᱷᱟᱹᱲᱤ ᱟᱵᱟᱨ ᱢᱩᱨᱩᱠ ᱧᱚᱜ ᱠᱟᱛᱮᱫ, ᱟᱫᱚ ᱟᱵᱟᱨ ᱱᱚᱣᱟ ᱫᱚ ᱢᱩᱨᱩᱠ ᱠᱟᱹᱢᱤ ᱛᱚ ᱵᱟᱝ ᱠᱟᱱᱟ, ᱮᱠᱴᱩ ᱵᱚᱦᱚᱜ ᱨᱮᱱᱟᱜ ᱠᱟᱹᱢᱤ ᱟᱥᱛᱮ ᱢᱟᱪᱷᱟᱣᱟ, ᱛᱷᱚᱲᱟ ᱫᱷᱟᱹᱛ ᱢᱟᱪᱷᱟᱛᱮ ᱚᱱᱟ ᱢᱟᱱᱮ ᱪᱤᱱᱛᱟ ᱢᱟᱪᱷᱟ ᱧᱚᱜ ᱠᱟᱛᱮᱫ ᱠᱟᱹᱢᱤ ᱦᱩᱭᱩᱜ ᱠᱟᱱᱟ ᱛᱚ᱾ ᱟᱫᱚ ᱱᱚᱣᱟ ᱠᱚ ᱠᱟᱹᱢᱤ, ᱟᱢᱟᱜ ᱡᱟᱦᱟᱸ ᱟᱛᱳᱢ ᱞᱟᱹᱭ ᱠᱮᱫ ᱛᱟᱢ, ᱚᱱᱟ ᱟᱛᱳ ᱨᱮ ᱟᱨ ᱡᱟᱦᱟᱸᱭ ᱱᱚᱝᱠᱟᱱᱟᱜ ᱠᱚ ᱠᱟᱹᱢᱤ ᱵᱟᱲᱟᱭᱟ ᱥᱮ ᱦᱮᱸ, ᱟᱢ ᱟᱫᱚ ᱢᱚᱛᱚ ᱱᱤᱛᱚᱜ ᱤᱧ ᱜᱮ? ᱪᱷᱟᱛᱨᱚ ᱟᱠᱟᱫ ᱠᱚᱣᱟ᱾ ᱟᱪᱪᱷᱟ, ᱟᱪᱪᱷᱟ᱾ ᱟᱫᱚ ᱢᱤᱫ ᱵᱟᱨ ᱜᱤᱫᱽᱨᱟᱹ ᱪᱮᱫ ᱟᱠᱟᱫ ᱠᱚᱣᱟ᱾ ᱟᱪᱪᱷᱟ᱾ ᱟᱫᱚ ᱠᱟᱹᱢᱤ ᱦᱚᱪᱚᱭᱮᱫ ᱠᱚᱜᱮᱭᱟᱹᱧ, ᱢᱤᱫᱴᱮᱡ ᱫᱚ ᱢᱚᱴᱟᱢᱩᱴᱤ ᱵᱷᱟᱜᱮ ᱜᱮᱭ ᱠᱟᱹᱢᱤᱭᱮᱫᱟᱭ᱾ ᱦᱮᱸ, ᱦᱮᱸ, ᱦᱮᱸ᱾ ᱟᱫᱚ ᱪᱮᱫ ᱪᱮᱥᱴᱟ ᱦᱮᱱᱟᱜᱼᱟ᱾ ᱫᱤᱱᱟᱹᱢ ᱫᱤᱱ ᱞᱮᱠᱟ ᱜᱮᱢ ᱪᱮᱫ ᱟᱠᱚ ᱠᱟᱱᱟ ᱥᱮ ᱦᱟᱯᱛᱟ ᱨᱮ ᱢᱤᱫ ᱵᱟᱨ ᱫᱤᱱᱮᱢ ᱫᱤᱱᱟᱹᱢ ᱫᱤᱱ ᱫᱚ ᱵᱟᱝ, ᱢᱤᱫᱴᱮᱡ ᱥᱤᱡᱮᱱ ᱠᱚᱨᱮ ᱛᱤᱦᱤᱧ ᱪᱟᱥ ᱵᱟᱲᱟ ᱦᱩᱭ ᱞᱮᱱ, ᱪᱟᱥ ᱨᱟᱠᱟᱵ ᱵᱟᱲᱟ ᱞᱮᱱᱠᱷᱟᱱ ᱟᱫᱚ ᱱᱚᱣᱟ ᱨᱮᱱᱟᱜ ᱠᱚ ᱠᱩᱨᱩᱢᱩᱴᱩ, ᱥᱮ ᱦᱩᱲᱩ ᱨᱟᱠᱟᱵ ᱦᱩᱭ ᱞᱮᱱᱠᱷᱟᱱ ᱡᱮ ᱫᱟᱞ ᱵᱟᱲᱟ, ᱚᱱᱟ ᱥᱟᱱᱟᱢ ᱜᱩᱪᱷᱟᱹᱣ ᱵᱟᱲᱟᱭᱮᱱᱟ, ᱟᱫᱚ ᱟᱵᱟᱨ ᱱᱚᱣᱟ ᱨᱮᱱᱟᱜ ᱠᱩᱨᱩᱢᱩᱴᱩ, ᱤᱧ ᱦᱚᱸ ᱮᱱᱛᱮᱫ ᱪᱟᱥ ᱦᱚᱸ ᱢᱮᱱᱟᱜᱼᱟ, ᱛᱷᱚᱲᱟ ᱡᱚᱛᱚ ᱥᱮᱫ ᱜᱮ ᱧᱮᱞᱟᱜ ᱧᱮᱞ ᱠᱟᱛᱮ ᱦᱩᱭᱩᱜᱼᱟ᱾ ᱧᱮᱞᱟᱜ ᱦᱩᱭᱩᱜ ᱠᱟᱱᱟ᱾ ᱦᱮᱸ᱾ ᱟᱨ ᱱᱚᱣᱟ ᱨᱮᱫᱚ ᱚᱱᱟ ᱠᱷᱚᱱ ᱦᱚᱸ ᱡᱟᱹᱥᱛᱤ ᱨᱟᱹᱥᱠᱟᱹ ᱯᱟᱥᱮᱡ ᱢᱮᱱᱟᱜ ᱛᱟᱢᱟ᱾ ᱱᱚᱣᱟ ᱨᱮᱱᱟᱜ ᱨᱟᱹᱥᱠᱟᱹ ᱫᱚ ᱢᱟᱱᱮ, ᱟᱫᱚ ᱡᱟᱦᱟᱸ ᱠᱚᱧ ᱦᱮᱡ ᱞᱮᱱᱠᱷᱟᱱ, ᱟᱫᱚ ᱱᱚᱣᱟ ᱠᱚᱧ ᱧᱮᱞ ᱵᱟᱲᱟ ᱞᱮᱠᱷᱟᱱ, ᱟᱫᱚ ᱢᱟᱱᱮ ᱵᱮᱱᱟᱣᱟᱜ ᱠᱷᱟᱡ ᱫᱚᱧ ᱟᱨᱚ ᱢᱚᱱ ᱨᱮᱦᱚᱸ ᱡᱤᱣᱤ ᱨᱤᱧ ᱟᱹᱭᱠᱟᱹᱣ ᱮᱫᱟ, ᱵᱟᱝ ᱵᱮᱱᱟᱣᱮᱫ ᱠᱟᱱ ᱜᱤᱭᱟᱹᱧ ᱤᱧ ᱦᱚᱸ, ᱟᱫᱚ ᱢᱟᱱᱮ ᱢᱚᱱ ᱨᱮ ᱥᱟᱹᱱᱛᱤᱧ ᱟᱹᱭᱠᱟᱹᱣᱟ ᱡᱮ ᱪᱤᱱᱛᱟᱹᱜ ᱠᱟᱹᱱᱟᱹᱧ, ᱵᱮᱱᱟᱣ ᱫᱟᱹᱧ᱾ ᱦᱮᱸ, ᱦᱮᱸ᱾ ᱟᱫᱚ ᱢᱟᱱᱮ ᱚᱱᱠᱟ ᱟᱢᱟᱜ ᱢᱟᱪᱷᱟᱛᱮᱧ ᱠᱩᱨᱩᱢᱩᱴᱩᱭᱟ᱾ ᱚᱠᱟᱢ ᱪᱤᱱᱛᱟᱹᱭᱮᱫ ᱠᱟᱱ ᱢᱚᱱᱮ ᱨᱮ, ᱚᱱᱟᱢ ᱥᱚᱫᱚᱨᱮᱫ ᱠᱟᱱᱟ᱾ ᱦᱮᱸ, ᱚᱱᱟᱧ ᱥᱚᱫᱚᱨᱮᱫ ᱟᱨ ᱛᱤᱨᱮ ᱚᱱᱟᱢ ᱥᱚᱫᱚᱨᱮᱫ ᱠᱟᱱᱟ, ᱦᱮᱸ, ᱦᱮᱸ, ᱦᱮᱸ᱾ ᱚᱸᱰᱮ ᱟᱹᱰᱤ ᱨᱟᱹᱥᱠᱟᱹᱢ, ᱟᱹᱰᱤ ᱨᱟᱣᱟᱞ ᱢᱚᱱᱮ ᱦᱮᱸ, ᱦᱮᱸ, ᱟᱫᱚ ᱢᱚᱱ ᱨᱟᱣᱟᱞᱤᱧ ᱟᱹᱭᱠᱟᱹᱣᱟ ᱡᱮ ᱱᱤᱭᱟᱹ ᱵᱟᱛᱟᱞᱮ ᱛᱟᱦᱞᱮ ᱡᱮᱧ ᱵᱮᱱᱟᱣ ᱠᱟᱫ, ᱵᱟᱝ ᱱᱩᱭ ᱱᱚᱝᱠᱟᱭ ᱵᱮᱱᱟᱣ ᱠᱟᱫ, ᱛᱟᱦᱞᱮ ᱱᱩᱭ ᱢᱟᱱᱮ ᱢᱚᱱ ᱨᱮᱦᱚᱸ ᱩᱱᱤ ᱦᱚᱸᱭ ᱢᱤᱛᱟᱹᱧᱟ, "ᱵᱟᱝ, ᱠᱷᱩᱵ ᱵᱷᱟᱜᱤ, ᱢᱚᱡᱽ ᱜᱮᱢ ᱵᱮᱱᱟᱣ ᱮᱫᱟ᱾" ᱟᱪᱪᱷᱟ, ᱴᱷᱤᱠ ᱜᱮᱭᱟ, ᱚᱱᱟ ᱫᱚ ᱚᱸᱰᱮ ᱫᱚᱦᱚᱭ ᱛᱟᱵᱚᱱ ᱢᱮ᱾ ᱦᱮᱸ, ᱱᱩᱭ ᱫᱚ ᱪᱤᱞᱤ ᱪᱮᱬᱮᱢ ᱵᱮᱱᱟᱣ ᱠᱟᱫᱮᱭᱟ? ᱱᱩᱭ ᱫᱚ ᱦᱩᱭᱩᱜ ᱠᱟᱱᱟ ᱠᱚ ᱮᱱᱮᱡ ᱯᱟᱹᱦᱤᱞ ᱢᱟᱪᱷᱟ ᱠᱷᱚᱱ ᱠᱚᱲᱟ᱾ ᱩᱱᱠᱩ ᱫᱚ ᱵᱚᱞᱮ ᱪᱟᱸᱫᱚ ᱵᱟᱫᱚᱱᱤ ᱠᱚ ᱢᱮᱛᱟ ᱠᱚ ᱠᱟᱱᱟ᱾ ᱚᱦᱚ, ᱚᱱᱮ ᱟᱛᱳ ᱟᱛᱳ ᱠᱚ ᱤᱫᱤ ᱵᱟᱲᱟ ᱠᱚ᱾ ᱦᱮᱸ, ᱟᱛᱳ ᱟᱛᱳ ᱠᱚ ᱤᱫᱤ ᱵᱟᱲᱟ ᱠᱚᱣᱟ ᱱᱩᱠᱩ ᱫᱚ᱾ ᱦᱮᱸ, ᱟᱨ ᱠᱚ ᱮᱱᱮᱡ ᱠᱚ᱾ ᱯᱟᱹᱦᱤᱞ ᱫᱚ ᱮᱱᱛᱮ ᱱᱚᱣᱟ ᱯᱚᱨᱚᱵᱽ ᱯᱟᱹᱞᱤ ᱨᱮᱫᱚ, ᱵᱟᱦᱟ ᱥᱚᱨᱦᱟᱭ ᱨᱮᱫᱚ ᱟᱹᱰᱤ ᱟᱸᱴ ᱜᱮ, ᱟᱹᱰᱤ ᱟᱸᱴ ᱠᱚ ᱟᱥᱮᱱᱮᱫ ᱠᱚ ᱛᱟᱦᱮᱸᱫ ᱱᱩᱠᱩ ᱫᱚ᱾ ᱦᱮᱸ, ᱦᱮᱸ᱾ ᱟᱨ ᱥᱮᱨᱮᱧ ᱥᱟᱞᱟᱜ ᱛᱮ, ᱦᱮᱸ, ᱥᱮᱨᱮᱧ ᱥᱟᱞᱟᱜ ᱛᱮ, ᱦᱮᱸ, ᱠᱚ ᱩᱫᱩᱜ ᱠᱚᱣᱟ, ᱡᱟᱹᱲ ᱠᱚᱦᱚᱸ ᱠᱚ ᱞᱟᱹᱭᱟ᱾ ᱦᱮᱸ, ᱞᱟᱹᱭᱟᱠᱚ, ᱦᱮᱸ᱾ ᱱᱚᱣᱟ ᱫᱚ, ᱱᱚᱣᱟ ᱨᱮ ᱥᱮᱨᱮᱧ ᱢᱮᱱᱟᱜᱼᱟ᱾ ᱦᱮᱸ, ᱦᱮᱸ, ᱦᱮᱸ᱾ ᱟᱫᱚ ᱥᱮᱨᱮᱧ ᱦᱚᱸ ᱠᱷᱩᱵ ᱮᱠᱴᱟ ᱫᱚ ᱱᱚᱣᱟ ᱛᱮ ᱵᱟᱹᱧ ᱠᱟᱞᱪᱟᱨ ᱟᱠᱟᱫᱟ᱾ ᱟᱪᱪᱷᱟ, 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 ᱴᱷᱤᱠ ᱜᱮᱭᱟ᱾ ᱟᱫᱚ ᱦᱟᱱᱠᱩ ᱫᱚ ᱮᱱᱮᱡ ᱠᱩᱲᱤ ᱠᱟᱱᱟ ᱠᱚ᱾ ᱦᱮᱸ, ᱱᱩᱠᱩ ᱫᱚ ᱮᱱᱮᱡ ᱠᱩᱲᱤ᱾ ᱟᱨ ᱱᱩᱠᱩ ᱫᱚ ᱴᱩᱰᱩ ᱠᱚᱲᱟ ᱢᱟᱹᱫᱟᱹᱲᱤᱭᱟᱹ ᱠᱟᱱᱟ ᱠᱚ᱾ ᱦᱮᱸ, ᱴᱩᱰᱩ ᱠᱚᱲᱟ ᱢᱟᱹᱫᱟᱹᱲᱤᱭᱟᱹ᱾ ᱟᱪᱪᱷᱟ, ᱟᱹᱰᱤ ᱱᱟᱯᱟᱭ, ᱟᱹᱰᱤ ᱪᱷᱟᱴ ᱮᱢ ᱵᱮᱱᱟᱣ ᱠᱟᱜ ᱠᱚᱣᱟ, ᱴᱟᱢᱟᱠ ᱠᱚᱦᱚᱸ, ᱛᱩᱢᱫᱟᱜ ᱠᱚᱦᱚᱸ᱾ ᱟᱫᱚ ᱛᱷᱚᱲᱟ ᱜᱟᱱ ᱵᱟᱢ ᱮᱱᱮᱡ ᱦᱚᱪᱚ ᱠᱚ ᱛᱟᱵᱚᱱᱟ? ᱟᱪᱪᱷᱟ᱾ ᱢᱟᱱᱮ ᱱᱟᱥᱮᱱᱟᱜ? ᱱᱟᱥᱮᱱᱟᱜ ᱛᱚ ᱦᱤᱞᱟᱹ ᱫᱚ ᱦᱤᱞᱟᱹ ᱞᱟᱜᱟᱣ ᱠᱚ, ᱢᱟᱱᱮ ᱥᱮᱨᱮᱧ, ᱢᱟᱱᱮ ᱮᱱᱮᱡ ᱥᱮᱨᱮᱧ ᱛᱷᱚᱲᱟ ᱮᱠᱴᱩᱠᱩ, ᱢᱟᱱᱮ ᱢᱮᱱ ᱠᱮᱫ ᱞᱮᱠᱟ ᱢᱟᱱᱮ ᱠᱷᱩᱵ ᱮᱠᱴᱟ ᱫᱚ ᱵᱟᱹᱧ ᱴᱷᱤᱠ ᱫᱟᱲᱮᱭᱟᱜ ᱠᱟᱱᱟ᱾ ᱛᱷᱚᱲᱟ ᱜᱟᱱ ᱵᱚᱞᱮ ᱛᱷᱚᱲᱟ ᱦᱤᱞᱟᱹᱣ ᱧᱚᱜ ᱠᱚᱢ ᱵᱚᱞᱮ, ᱪᱮᱫ ᱞᱮᱠᱟ ᱠᱚ ᱦᱤᱞᱟᱹᱜ ᱠᱟᱱᱟ᱾ ᱦᱤᱞᱟᱹᱜ ᱫᱚᱠᱚ ᱦᱤᱞᱟᱹᱜ ᱜᱮᱭᱟ ᱮᱱᱛᱮᱫ, ᱱᱚᱣᱟ ᱫᱚ ᱮᱱᱛᱮᱫ᱾ ᱫᱩᱨᱮ᱾ ᱮᱠᱫᱚᱢ ᱥᱮ᱾ ᱴᱟᱢᱟᱠ ᱠᱚ ᱨᱩᱭᱮᱫᱟ, ᱛᱩᱢᱫᱟᱜ ᱠᱚ ᱨᱩᱭᱮᱫᱟ, ᱟᱹᱰᱤ ᱪᱷᱟᱴᱮᱢ ᱵᱮᱱᱟᱣᱮᱫ ᱠᱚ᱾ ᱟᱪᱪᱷᱟ, ᱟᱹᱰᱤ ᱪᱷᱟᱴ᱾ ᱟᱫᱚ ᱱᱩᱠᱩᱢ ᱵᱮᱱᱟᱣ ᱟᱠᱟᱫ ᱠᱚᱫᱚ, ᱱᱩᱠᱩ ᱫᱚ ᱢᱤᱫᱴᱟᱝ ᱪᱟᱠ ᱞᱮᱠᱟᱱᱟᱜ ᱨᱮᱢ ᱵᱮᱱᱟᱣ ᱟᱠᱟᱫ ᱠᱚᱣᱟ᱾ ᱱᱚᱣᱟ ᱢᱤᱫᱴᱮᱡ ᱪᱟᱠ ᱞᱮᱠᱟᱱ ᱡᱤᱱᱤᱥ ᱠᱟᱱᱟ᱾ ᱟᱫᱚ ᱱᱚᱣᱟ ᱫᱚ ᱟᱹᱪᱩᱨᱚᱜᱼᱟ ᱵᱮᱲᱦᱟᱭ ᱛᱮ᱾ ᱟᱫᱚ ᱱᱩᱠᱩ ᱫᱚ ᱵᱟᱠᱚ ᱟᱹᱪᱩᱨᱚᱜᱼᱟ, ᱱᱚᱣᱟ ᱜᱮ ᱟᱹᱪᱩᱨᱚᱜᱼᱟ᱾ ᱚ, ᱱᱚᱣᱟ ᱜᱮ ᱟᱹᱪᱩᱨᱚᱜᱼᱟ, ᱱᱚᱣᱟ ᱜᱮ ᱟᱹᱪᱩᱨᱚᱜᱼᱟ, ᱱᱚᱣᱟ ᱨᱮᱜᱮ ᱟᱫᱚ ᱱᱚᱝᱠᱟ ᱠᱚ ᱧᱮᱞᱟ ᱵᱚᱞᱮ ᱠᱤ ᱮᱱᱮᱡ ᱟᱹᱪᱩᱨᱚᱜ ᱠᱟᱱᱟ᱾ ᱮᱱᱮᱡ ᱟᱹᱪᱩᱨᱚᱜ, ᱱᱚᱣᱟ ᱜᱮ, ᱟᱫᱚ ᱱᱚᱣᱟ ᱜᱮ, ᱱᱚᱣᱟ ᱢᱤᱫᱴᱮᱡ ᱴᱮᱠᱪᱟᱨ ᱞᱮᱠᱟ ᱟᱵᱚ ᱡᱮᱴᱟ ᱤᱭᱟᱹ ᱠᱚ ᱢᱮᱛᱟᱜ ᱠᱟᱱᱟ, ᱮᱱᱛᱮᱫ ᱢᱟᱱᱰᱣᱟ ᱞᱮᱠᱟ ᱢᱮᱱᱟᱜᱼᱟ᱾ ᱟᱵᱚ ᱚᱱᱟ ᱮᱱᱛᱮᱫ ᱦᱮᱸ, ᱪᱮᱫ ᱞᱮᱠᱟ ᱵᱚᱱ ᱢᱟᱱᱰᱣᱟᱭᱟ, ᱪᱮᱫ ᱞᱮᱠᱟ ᱵᱚᱱ ᱢᱟᱱᱰᱣᱟᱭᱟ, ᱢᱟᱱᱰᱣᱟ ᱞᱟᱛᱟᱨ ᱨᱮ ᱪᱮᱫ ᱞᱮᱠᱟ ᱠᱚ ᱮᱱᱮᱡᱚᱜᱼᱟ᱾ ᱪᱮᱫ ᱞᱮᱠᱟ ᱠᱚ ᱮᱱᱮᱡᱟ᱾ ᱟᱫᱚ ᱚᱱᱟ ᱢᱟᱱᱰᱣᱟ ᱫᱚ ᱱᱚᱝᱠᱟ ᱫᱚ ᱢᱟᱱᱰᱣᱟ ᱵᱷᱤᱛᱨᱤ ᱨᱮ ᱱᱩᱠᱩ ᱫᱚᱠᱚ ᱮᱱᱮᱡ ᱟᱹᱪᱩᱨᱚᱜᱼᱟ᱾ ᱟᱫᱚ ᱱᱚᱣᱟ ᱫᱚ, ᱚ, ᱟᱪᱪᱷᱟ, ᱟᱪᱪᱷᱟ᱾ ᱟᱫᱚ ᱱᱚᱣᱟ ᱵᱷᱤᱛᱨᱤ ᱨᱮ ᱚᱱᱟ ᱫᱚ ᱱᱩᱠᱩ ᱫᱚᱠᱚ ᱟᱹᱪᱩᱨᱚᱜᱼᱟ ᱱᱚᱣᱟ ᱢᱟᱱᱰᱣᱟ ᱵᱷᱤᱛᱨᱤ ᱨᱮᱜᱮ᱾ ᱦᱮᱸ᱾ ᱟᱪᱪᱷᱟ, ᱚᱱᱟ ᱱᱚᱣᱟ ᱡᱟᱦᱟᱸ ᱠᱚ ᱟᱹᱪᱩᱨᱚᱜ, ᱚᱱᱟ ᱨᱮᱫᱚ ᱛᱟᱦᱞᱮ ᱢᱟᱫ ᱨᱮ ᱚᱱᱟ ᱫᱚᱢ ᱵᱟᱹᱭᱥᱟᱹᱣᱟ? ᱦᱮᱸ, ᱞᱟᱛᱟᱨ ᱥᱮᱫ ᱫᱚ ᱢᱟᱫ ᱛᱟᱦᱮᱱᱟ, ᱢᱚᱴᱟ ᱢᱟᱫ᱾ ᱢᱟᱫ, ᱢᱟᱱᱮ ᱠᱟᱴ ᱜᱮ ᱴᱮᱠᱪᱟᱨ ᱤᱧ ᱵᱮᱱᱟᱣ ᱟᱠᱟᱫᱟ᱾ ᱟᱪᱪᱷᱟ, ᱚᱱᱟ ᱠᱟᱴ ᱜᱮ ᱢᱮᱱᱟᱜᱼᱟ᱾ ᱟᱫᱚ ᱚᱱᱟ ᱯᱟᱨᱠᱚᱢ ᱠᱩᱴᱷᱟᱹ ᱞᱮᱠᱟ ᱦᱟᱱᱛᱮ ᱱᱟᱛᱮ ᱯᱩᱱ ᱠᱚᱱᱟ᱾ ᱟᱫᱚ ᱚᱱᱟ ᱵᱷᱤᱛᱨᱤ ᱱᱩᱠᱩ ᱫᱚ ᱚᱱᱟ ᱫᱚ ᱛᱟᱦᱮᱱᱟ, ᱚᱱᱟ ᱫᱚ ᱚᱱᱟ ᱴᱮᱠᱪᱟᱨ ᱫᱚ ᱛᱟᱦᱮᱱᱟ ᱢᱟᱱᱰᱣᱟ ᱛᱮᱫ ᱫᱚ, ᱚᱱᱟ ᱢᱟᱱᱰᱣᱟ ᱵᱷᱤᱛᱨᱤ ᱱᱩᱠᱩ ᱫᱚᱠᱚ ᱮᱱᱮᱡᱼᱟ᱾ ᱟᱫᱚ ᱚᱱᱠᱟ ᱥᱮᱫ ᱛᱮ ᱱᱚᱣᱟ ᱫᱚ ᱩᱱᱠᱩ ᱫᱚ ᱢᱟᱱᱮ ᱪᱤᱱᱛᱟ ᱵᱷᱟᱵᱽᱱᱟ ᱠᱟᱛᱮ ᱵᱮᱱᱟᱣ ᱦᱩᱭ ᱟᱠᱟᱱᱟ᱾ ᱟᱹᱰᱤ ᱥᱮᱫᱟᱭ ᱢᱟᱪᱷᱟ ᱱᱚᱣᱟ ᱪᱟᱫᱚᱨ ᱵᱟᱹᱫᱟᱹᱱᱤ ᱮᱱᱮᱡ ᱫᱚ ᱚᱱᱛᱮ ᱠᱚ ᱤᱫᱤ ᱵᱟᱲᱟᱭᱮᱫ ᱠᱚ ᱛᱟᱦᱮᱱᱟ ᱟᱞᱮ ᱥᱮᱫ᱾ ᱟᱫᱚ ᱵᱤᱨᱵᱷᱩᱢ ᱱᱟᱠᱷᱟ ᱨᱮ ᱱᱮᱛᱟᱨ ᱦᱚᱸ ᱪᱮᱫ ᱪᱟᱫᱚᱨ ᱵᱟᱹᱫᱟᱹᱱᱤ ᱮᱱᱮᱡ ᱠᱚ ᱟᱥᱮᱱ ᱵᱟᱲᱟ ᱠᱚ ᱜᱮᱭᱟ? ᱵᱟᱹᱱᱩᱜ ᱠᱚᱣᱟ᱾ ᱵᱟᱹᱱᱩᱜ ᱞᱮᱠᱟ᱾ ᱵᱟᱹᱱᱩᱜ ᱠᱚᱣᱟ᱾ ᱮᱱᱨᱮᱦᱚᱸ ᱱᱚᱜᱼᱚᱭ ᱦᱚᱲ ᱥᱚᱢᱟᱡᱽ ᱨᱮᱭᱟᱜ ᱢᱤᱫᱴᱟᱝ ᱚᱠᱟ ᱪᱤᱛᱟᱹᱨ ᱟᱢ ᱥᱟᱵ ᱫᱚᱦᱚ ᱟᱠᱟᱫᱟ ᱥᱮ ᱚᱱᱟ ᱞᱟᱦᱟ ᱤᱫᱤ ᱨᱮᱭᱟᱜ ᱮᱢ ᱠᱩᱨᱩᱢᱩᱴᱩᱭᱮᱫ ᱠᱟᱱ, ᱱᱚᱣᱟ ᱫᱚ ᱟᱹᱰᱤ ᱥᱟᱨᱦᱟᱣ ᱟᱱᱟᱜ ᱠᱟᱹᱢᱤ ᱠᱟᱱ ᱛᱟᱵᱚᱱᱟ᱾ ᱟᱫᱚᱧ ᱪᱮᱥᱴᱟᱭᱟ ᱡᱮ ᱱᱚᱣᱟ ᱫᱚ ᱟᱵᱚ ᱮᱱᱛᱮᱫ ᱥᱟᱱᱛᱟᱞ ᱵᱚᱭᱦᱟᱣᱟᱜ ᱯᱚᱨᱚᱵᱽ, ᱱᱚᱣᱟ ᱠᱚ ᱡᱤᱱᱤᱥ ᱫᱚ ᱠᱟᱨᱵᱟᱨ ᱠᱟᱞᱪᱟᱨ ᱫᱚ ᱛᱟᱦᱮᱸ ᱠᱟᱱᱟ ᱮᱱᱛᱮᱫ᱾ ᱱᱚᱣᱟ ᱡᱤᱱᱤᱥ ᱪᱮᱫᱟᱜ ᱵᱚᱱ ᱟᱫ ᱜᱤᱰᱤᱭᱟ? ᱟᱫᱚᱧ ᱢᱮᱱᱫᱟ ᱡᱟᱦᱟᱸ ᱞᱮᱠᱟ ᱱᱚᱣᱟ ᱢᱤᱫ ᱵᱟᱨ ᱫᱚᱦᱚ ᱠᱟᱜ ᱠᱷᱟᱱ ᱫᱚ ᱱᱚᱣᱟ ᱠᱚ ᱡᱤᱱᱤᱥ ᱫᱚ ᱵᱟᱝ, ᱯᱟᱹᱦᱤᱞ ᱟᱵᱚᱣᱟᱜ ᱱᱚᱣᱟ ᱮᱱᱛᱮᱫ ᱚᱱᱟ ᱜᱚᱲᱚᱢᱵᱟ ᱛᱟᱠᱚᱣᱟᱜ ᱵᱤᱫᱟᱹᱞ ᱨᱮᱱᱟᱜ, ᱱᱚᱣᱟ ᱫᱟᱫᱟ ᱦᱟᱲᱟᱢ ᱛᱟᱠᱚᱣᱟᱜ ᱵᱤᱫᱟᱹᱞ ᱨᱮᱱᱟᱜ ᱠᱷᱚᱡ ᱱᱚᱣᱟ ᱠᱚ ᱠᱟᱞᱪᱟᱨᱮᱫ ᱛᱟᱦᱮᱸᱜᱼᱟ᱾ ᱤᱧ ᱵᱟᱝ ᱨᱮᱦᱚᱸ ᱱᱚᱣᱟ ᱟᱵᱚ ᱥᱟᱱᱛᱟᱞ ᱵᱚᱭᱦᱟ ᱠᱚ ᱠᱟᱞᱪᱟᱨᱮᱫ ᱛᱟᱦᱮᱸᱜᱼᱟ᱾ ᱚᱱᱟᱛᱮ ᱱᱚᱣᱟ ᱫᱚᱧ ᱥᱟᱵ ᱫᱚᱦᱚ ᱟᱠᱟᱫᱟ᱾ ᱵᱟᱝ, ᱵᱟᱝ, ᱟᱹᱰᱤ ᱱᱟᱯᱟᱭ᱾ ᱟᱵᱮᱱ ᱡᱚᱛᱚ ᱠᱟᱹᱢᱤ ᱨᱮᱜᱮ ᱟᱢᱟᱜ ᱚᱱᱟ ᱦᱚᱲ ᱥᱚᱢᱟᱡᱽ ᱨᱮᱭᱟᱜ ᱢᱤᱫᱴᱟᱝ ᱪᱤᱛᱟᱹᱨ ᱡᱮᱢ ᱥᱟᱵ ᱨᱟᱠᱟᱵ ᱠᱟᱜ, ᱱᱚᱣᱟ ᱫᱚ ᱟᱹᱰᱤ ᱥᱟᱨᱦᱟᱣ ᱟᱱᱟᱜ ᱠᱟᱹᱢᱤ ᱠᱟᱱ ᱛᱟᱢᱟ᱾ ᱟᱪᱪᱷᱟ, ᱱᱤᱭᱟᱹ ᱡᱟᱦᱟᱸ ᱵᱚᱱ ᱧᱮᱞ ᱠᱮᱫ, ᱱᱤᱭᱟᱹ ᱪᱷᱟᱰᱟ ᱠᱟᱛᱮᱫ ᱟᱨ ᱪᱮᱫ ᱠᱚᱢ ᱵᱮᱱᱟᱣ ᱵᱟᱲᱟ ᱟᱠᱟᱫᱟ? ᱦᱮᱱᱟᱜ ᱜᱮᱭᱟ, ᱟᱨ ᱠᱚᱭᱮᱠᱴᱤ ᱡᱤᱱᱤᱥ ᱢᱮᱱᱟᱜ ᱜᱮᱭᱟ᱾ ᱵᱮᱥ, ᱵᱚᱞᱮ, ᱱᱮᱥᱟᱜ ᱛᱷᱚᱲᱟᱧ ᱠᱟᱞᱪᱟᱨ ᱟᱠᱟᱫᱟ, ᱱᱮᱥᱟᱜ ᱪᱤᱱᱛᱟ, ᱱᱮᱥᱟᱜ ᱵᱷᱟᱵᱽᱱᱟ, ᱱᱮ ᱥᱟᱶᱟᱭ ᱪᱮᱫ ᱞᱮᱠᱟ, ᱥᱟᱶᱟᱭ ᱱᱮᱥ ᱫᱚ ᱵᱚᱛᱷᱚᱭ ᱛᱷᱚᱲᱟᱭ ᱥᱟᱶᱟᱭ ᱧᱚᱜ ᱜᱮᱭᱟ᱾ ᱚᱱᱟ ᱨᱮᱭᱟᱜ ᱚᱱᱟ ᱨᱮᱱᱟᱜ ᱪᱤᱱᱛᱟ, ᱚᱱᱟ ᱦᱚᱸᱧ ᱪᱤᱱᱛᱟᱣ ᱠᱟᱱᱟ ᱦᱟᱸᱜ, ᱱᱮᱥᱤᱧ ᱪᱤᱱᱛᱟᱜ ᱠᱟᱱᱟ ᱡᱮ ᱛᱷᱚᱲᱟ ᱥᱟᱶᱟᱭ ᱞᱮᱠᱷᱟᱱ ᱫᱚ ᱤᱧᱟᱹᱜ ᱢᱚᱱ ᱦᱚᱸ ᱛᱷᱚᱲᱟ ᱮᱠᱴᱩ ᱨᱟᱹᱥᱠᱟᱹ ᱧᱚᱜᱚᱜᱼᱟ᱾ ᱦᱮᱸ, ᱦᱮᱸ᱾ ᱨᱟᱹᱥᱠᱟᱹ ᱞᱮᱱᱠᱷᱟᱱ ᱱᱩᱠᱩ ᱦᱚᱸ ᱚᱱᱟ ᱨᱮ ᱟᱢᱟᱜ ᱨᱟᱹᱥᱠᱟᱹ ᱢᱚᱛᱞᱚᱵ ᱥᱚᱫᱚᱨᱟ᱾ ᱥᱚᱫᱚᱨᱟᱹᱧ ᱡᱮ ᱱᱚᱜᱼᱚᱭ ᱱᱮᱥᱟ ᱱᱚᱝᱠᱟ ᱥᱟᱶᱟᱭ ᱨᱮᱫᱚ ᱵᱚᱞᱮ ᱡᱤᱣᱤ ᱵᱚᱞᱮ ᱢᱚᱡᱽ ᱡᱤᱣᱤ, ᱵᱚᱞᱮ ᱢᱚᱱ ᱨᱮ ᱡᱩᱫᱤ ᱡᱤᱣᱤ ᱥᱟᱱᱛᱤ ᱨᱮ ᱢᱚᱡᱽ ᱛᱟᱦᱮᱱ ᱠᱷᱟᱱ ᱫᱚ ᱢᱚᱱ ᱦᱚᱸ ᱛᱷᱚᱲᱟ ᱮᱠᱴᱩ ᱵᱚᱦᱚᱜ ᱦᱚᱸ ᱮᱱᱛᱮᱫ ᱠᱟᱹᱢᱤᱭᱟᱭ᱾ ᱚᱱᱟ ᱞᱮᱠᱟ ᱱᱮᱥᱤᱧ ᱪᱤᱱᱛᱟᱣ ᱟᱠᱟᱱᱟ, ᱚᱱᱠᱟ ᱞᱮᱠᱟᱱᱟᱜ ᱡᱤᱱᱤᱥ᱾ ᱡᱤᱱᱤᱥ ᱫᱚ ᱠᱚᱴᱤ ᱫᱚ ᱢᱮᱱᱟᱜ ᱜᱮᱭᱟ ᱚᱸᱰᱮ ᱜᱮ᱾ ᱟᱪᱪᱷᱟ, ᱢᱩᱨᱢᱩ ᱢᱚᱦᱟᱥᱚᱭ, ᱚᱠᱛᱮ ᱦᱚᱸ ᱟᱞᱟᱝᱟᱜ ᱢᱩᱪᱟᱹᱫ ᱦᱤᱡᱩᱜ ᱠᱟᱱ ᱛᱟᱞᱟᱝᱟ᱾ ᱵᱟᱰᱚᱦᱤ ᱥᱚᱢ ᱢᱩᱨᱢᱩ ᱥᱟᱶᱛᱮ ᱧᱟᱯᱟᱢ ᱨᱚᱯᱚᱲ ᱵᱚᱱ ᱟᱸᱡᱚᱢ ᱠᱮᱫᱟ᱾ ᱟᱥᱚᱜ ᱟᱵᱚᱱ ᱩᱱᱤᱭᱟᱜ ᱱᱚᱣᱟ ᱠᱚ ᱠᱟᱹᱢᱤ ᱛᱟᱞᱟᱛᱮ ᱥᱟᱱᱛᱟᱞ ᱥᱚᱢᱟᱡᱽ ᱨᱮᱭᱟᱜ ᱥᱟᱱᱟᱢᱟᱜ ᱜᱮ ᱱᱚᱣᱟ ᱫᱤᱥᱚᱢ ᱨᱮ ᱥᱟᱵ ᱥᱚᱫᱚᱨ ᱟᱵᱚᱱᱟ᱾ ᱟᱨ ᱚᱱᱠᱟ ᱞᱮᱠᱟᱨᱮ ᱩᱱᱤ ᱫᱚ ᱫᱤᱥᱚᱢ ᱠᱷᱚᱱ ᱥᱮ ᱫᱤᱥᱚᱢ ᱥᱚᱨᱠᱟᱨ ᱴᱷᱮᱡ ᱠᱷᱚᱱ ᱦᱚᱸ ᱢᱟᱹᱱ ᱢᱚᱨᱡᱟᱫᱟ ᱧᱟᱢᱟ᱾ ᱢᱩᱨᱢᱩ ᱜᱚᱢᱠᱮ, ᱟᱢ ᱛᱮᱦᱮᱧ ᱱᱚᱰᱮᱢ ᱦᱮᱡ ᱟᱠᱟᱱ, ᱱᱚᱣᱟ ᱞᱟᱹᱜᱤᱫ ᱫᱩᱨᱚᱫᱚᱨᱥᱚᱱ ᱯᱟᱦᱴᱟ ᱠᱷᱚᱱ ᱟᱹᱰᱤ ᱥᱟᱨᱦᱟᱣ ᱞᱮ ᱪᱟᱞᱟᱢ ᱠᱟᱱᱟ᱾ ᱢᱟ ᱮᱱᱠᱷᱟᱱ ᱡᱚᱦᱟᱨ ᱜᱮ᱾ ᱢᱟ ᱛᱟᱦᱞᱮ ᱡᱚᱦᱟᱨ, ᱡᱚᱦᱟᱨ᱾